ᱥᱟᱱᱟᱢ ᱢᱤᱞᱟᱹᱣ ᱠᱟᱛᱮ ᱩᱱᱩᱪᱟᱹᱲ ᱠᱚᱣᱟᱜ ᱞᱮᱠᱷᱟ 15,712 ᱨᱮ ᱥᱮᱴᱮᱨ ᱟᱠᱟᱱᱟ᱾ ᱪᱟᱞᱟᱣᱮᱱ 24 ᱴᱟᱲᱟᱝ ᱨᱮ 27 ᱡᱚᱱᱟᱣᱟᱜ ᱜᱩᱡᱩᱜ ᱠᱷᱚᱵᱚᱨ ᱧᱟᱢ ᱟᱠᱟᱱ ᱨᱮ ᱠᱳᱵᱷᱤᱰ-19 ᱛᱮ ᱜᱩᱡᱩᱜ ᱠᱚᱣᱟᱜ ᱞᱮᱠᱷᱟ 507 ᱨᱮ ᱥᱮᱴᱮᱨ ᱟᱠᱟᱱᱟ᱾ ᱦᱚᱲᱢᱚ ᱥᱟᱶᱟᱨ ᱟᱨ ᱜᱷᱟᱨᱚᱸᱡᱽ ᱵᱷᱟᱹᱞᱟᱹᱭ ᱫᱚᱯᱛᱚᱨ ᱮ ᱢᱮᱱ ᱟᱠᱟᱫᱟ ᱡᱮ ᱡᱟᱦᱟᱸᱭ ᱦᱚᱲ ᱥᱮ ᱜᱩᱴᱟᱜ ᱦᱚᱲᱢᱚ ᱨᱮ ᱨᱟᱥᱟᱭᱚᱱᱤᱠ ᱡᱤᱵᱟᱱᱩ ᱱᱟᱥᱟᱣ ᱥᱯᱨᱮ ᱫᱚ ᱦᱚᱲᱢᱚ ᱟᱨ ᱢᱚᱱ ᱥᱮᱡ ᱛᱮ ᱟᱹᱰᱤ ᱜᱮ ᱵᱟᱹᱲᱤᱡ ᱟᱱᱟᱜ ᱠᱟᱱᱟ᱾ ᱚᱠᱟ ᱜᱮ ᱚᱵᱚᱥᱛᱟ ᱨᱮ ᱱᱚᱝᱠᱟᱱ ᱥᱯᱨᱮ ᱫᱚ ᱵᱟᱝ ᱜᱟᱱᱚᱜᱼᱟ᱾ ᱢᱮᱱ ᱛᱚᱨᱟ ᱜᱟᱱᱚᱜᱼᱟ, ᱦᱟᱞᱮ ᱜᱮ ᱥᱳᱰᱤᱭᱟᱢ ᱦᱟᱭᱯᱳᱠᱞᱳᱨᱟᱭᱤᱴ ᱥᱮ ᱮᱴᱟᱜ ᱨᱟᱥᱟᱭᱚᱱᱤᱠ ᱥᱯᱨᱮ ᱵᱟᱵᱚᱛ ᱨᱮ ᱟᱭᱢᱟ ᱦᱚᱲ ᱜᱮ ᱦᱚᱲᱢᱚ ᱥᱟᱶᱟᱨ ᱫᱚᱯᱛᱚᱨ ᱴᱷᱮᱱ ᱵᱟᱰᱟᱭ ᱡᱚᱝᱟᱜ ᱛᱟᱦᱮᱸ ᱠᱟᱱ ᱛᱟᱠᱚᱣᱟ᱾ ᱛᱟᱞᱟᱱ ᱥᱚᱨᱟᱥᱴᱨᱚ ᱫᱚᱯᱛᱚᱨ ᱮ ᱢᱮᱱ ᱟᱠᱟᱫᱟ ᱡᱮ ᱞᱚᱠᱰᱟᱣᱩᱱ ᱛᱚᱸᱜᱮ ᱟᱠᱟᱱ ᱚᱠᱛᱮ ᱨᱮ ᱤ-ᱠᱚᱢᱟᱨᱥ ᱛᱟᱞᱟᱛᱮ ᱞᱟᱹᱠᱛᱤᱭᱟᱱᱟᱜ ᱫᱩᱨᱤᱵᱽ ᱠᱚᱫᱚ ᱵᱟᱠᱚ ᱥᱟᱨᱵᱷᱟᱨ ᱫᱟᱲᱮᱭᱟᱜᱼᱟ᱾ ᱥᱚᱨᱟᱥᱴᱨᱚ ᱥᱚᱪᱤᱵᱽ ᱢᱟᱱᱚᱛᱟᱱ ᱚᱡᱚᱭ ᱵᱷᱟᱞᱞᱟ ᱫᱚ ᱱᱚᱣᱟ ᱵᱟᱵᱚᱛ ᱨᱮ ᱤ-ᱠᱚᱢᱟᱨᱥ ᱠᱳᱢᱯᱟᱱᱤ ᱠᱚᱭ ᱥᱚᱱᱛᱚᱨ ᱟᱠᱟᱫ ᱠᱚᱣᱟ᱾ ᱞᱚᱠᱰᱟᱣᱩᱱ ᱪᱟᱞᱟᱜ ᱠᱟᱱ ᱚᱠᱛᱮ ᱛᱟᱞᱟᱱ ᱥᱚᱨᱠᱟᱨᱟᱜ ᱟᱹᱨᱩ ᱯᱷᱮᱨᱟᱣ ᱩᱱᱩᱫᱩᱜ ᱠᱚ ᱥᱟᱵ ᱨᱟᱠᱟᱵ ᱠᱟᱛᱮ ᱩᱱᱠᱩ ᱩᱴᱤ ᱩᱴᱤ ᱵᱟᱛᱟᱣ ᱞᱮᱠ ᱠᱟᱱ ᱛᱟᱠᱚᱣᱟ ᱢᱮᱱᱛᱮᱭ ᱞᱟᱹᱭ ᱟᱠᱟᱫᱟ᱾ ᱵᱷᱟᱨᱚᱛ ᱫᱚ ᱡᱩᱢᱤᱫ ᱟᱨᱚᱵ ᱟᱢᱤᱨᱥᱟᱦᱤ ᱠᱳᱵᱷᱤᱰ-19 ᱡᱟᱸᱜᱮ ᱫᱟᱨᱟᱢ ᱞᱟᱹᱜᱤᱫ ᱯᱟᱹᱦᱤᱞ ᱫᱷᱟᱯ ᱨᱮ ᱠᱚᱢ ᱥᱮ ᱠᱚᱢ 51.5 ᱞᱟᱠᱷ ᱦᱟᱭᱰᱨᱚᱠᱥᱤᱠᱞᱳᱨᱳᱠᱩᱭᱤᱱ ᱴᱮᱵᱞᱮᱴ ᱮ ᱠᱳᱞ ᱟᱠᱟᱣᱫᱮᱭᱟ᱾ ᱚᱱᱟ ᱫᱤᱥᱚᱢ ᱨᱮᱭᱟᱜ ᱫᱩᱛ ᱵᱟᱠᱷᱳᱞ ᱠᱷᱚᱱ ᱱᱚᱣᱟ ᱫᱚ ᱵᱟᱰᱟᱭ ᱧᱟᱢ ᱟᱠᱟᱱᱟ᱾ ᱫᱷᱟᱹᱨᱛᱤ ᱨᱮ ᱠᱚᱨᱳᱱᱟ ᱛᱮ ᱡᱮᱵᱩᱱ ᱟᱠᱟᱱ ᱠᱚᱣᱟᱜ ᱞᱮᱠᱷᱟ ᱠᱮᱨᱢᱮ ᱵᱟᱹᱲᱛᱤ ᱤᱫᱤᱜ ᱠᱟᱱᱟ᱾ ᱱᱮ ᱦᱟᱹᱵᱤᱡ ᱛᱮ 23,41,000 ᱠᱷᱚᱱ ᱦᱚᱸ ᱵᱟᱹᱲᱛᱤ ᱦᱚᱲ ᱱᱚᱣᱟ ᱨᱩᱣᱟᱹ ᱛᱮᱠᱚ ᱡᱮᱵᱩᱱ ᱟᱠᱟᱱᱟ᱾ ᱯᱷᱟᱨᱱᱟᱣ ᱟᱠᱟᱱᱟ ᱠᱚ 6 ᱞᱟᱠᱷ ᱠᱷᱚᱱ ᱦᱚᱸ ᱵᱟᱹᱲᱛᱤ᱾ ᱜᱚᱡ ᱟᱠᱟᱱᱟ ᱠᱚ ᱠᱚᱢ ᱠᱟᱛᱮ 1,61,000 ᱦᱚᱲ᱾ ᱱᱚᱵᱷᱮᱞ ᱠᱚᱨᱳᱱᱟ ᱵᱷᱟᱭᱨᱟᱥ ᱛᱮ ᱥᱟᱱᱟᱢ ᱠᱷᱚᱱ ᱡᱟᱹᱥᱛᱤ 40,000 ᱦᱚᱲ ᱟᱢᱮᱨᱤᱠᱟ ᱨᱮᱠᱚ ᱜᱚᱡ ᱟᱠᱟᱱᱟ᱾ ᱯᱚᱱᱚᱛ ᱜᱚᱢᱠᱮ ᱢᱟᱱᱚᱛᱟᱱ ᱡᱚᱜᱽᱫᱤᱯ ᱫᱷᱟᱱᱠᱷᱟᱲ ᱮ ᱞᱟᱹᱞᱤᱥ ᱟᱠᱟᱫᱟ ᱡᱮ ᱠᱚᱨᱳᱱᱟ ᱯᱚᱨᱤᱥᱛᱷᱤᱛᱤ ᱢᱚᱠᱟᱵᱤᱞᱟᱭ ᱨᱮ ᱯᱚᱱᱚᱛ ᱥᱚᱨᱠᱟᱨ ᱫᱚ ᱵᱤᱡᱮᱯᱤ ᱮᱢᱯᱤ ᱠᱚ ᱵᱟᱭ ᱠᱟᱹᱢᱤ ᱦᱚᱪᱚ ᱟᱠᱚ ᱠᱟᱱᱟ᱾ ᱛᱮᱦᱮᱧ ᱥᱮᱛᱟᱜ ᱢᱤᱫᱴᱮᱱ ᱴᱩᱭᱤᱴ ᱵᱟᱨᱛᱮ ᱨᱮ ᱩᱱᱤ ᱫᱚᱭ ᱢᱮᱱ ᱟᱠᱟᱫᱟ ᱡᱮ ᱮᱢᱯᱤ ᱥᱩᱵᱷᱟᱥ ᱥᱚᱨᱠᱟᱨ, ᱚᱨᱡᱩᱱ ᱥᱤᱝ ᱟᱨ ᱡᱚᱱ ᱵᱟᱨᱞᱟ ᱛᱟᱠᱚ ᱨᱤᱞᱤᱯᱷ ᱥᱟᱢᱚᱜᱽᱨᱤ ᱥᱮᱴᱮᱨ ᱨᱮᱠᱚ ᱟᱴᱠᱟᱣᱮᱫ ᱠᱚᱣᱟ᱾ ᱱᱚᱝᱠᱟᱱ ᱠᱟᱹᱢᱤ ᱫᱚ ᱮᱠᱟᱞ ᱜᱮ ᱵᱟᱝ ᱞᱮᱠ ᱠᱟᱱᱟ᱾ ᱛᱟᱞᱟᱱ ᱠᱨᱤᱥᱤ ᱢᱚᱱᱛᱨᱤ ᱢᱟᱱᱚᱛᱟᱱ ᱱᱚᱨᱮᱱᱫᱨᱚ ᱥᱤᱝ ᱛᱳᱢᱟᱨ ᱫᱚ ᱡᱩᱫᱟᱹ ᱡᱩᱫᱟᱹ ᱯᱚᱱᱚᱛ ᱟᱨ ᱛᱟᱞᱟᱱ ᱦᱚᱛᱮᱛᱮ ᱥᱟᱥᱚᱱ ᱚᱪᱚᱜ ᱠᱟᱱ ᱮᱞᱟᱠᱟ ᱨᱮᱱ ᱟᱛᱳ ᱩᱛᱱᱟᱹᱣ ᱢᱚᱱᱛᱨᱤ ᱟᱨ ᱜᱟᱹᱞᱤᱢ ᱠᱚ ᱥᱟᱶ ᱠᱚᱨᱳᱱᱟ ᱵᱷᱟᱭᱨᱟᱥ ᱦᱚᱛᱮᱛᱮ ᱥᱤᱨᱡᱚᱱ ᱟᱠᱟᱱ ᱯᱚᱨᱤᱥᱛᱷᱤᱛᱤ ᱨᱮ ᱟᱛᱳ ᱩᱛᱱᱟᱹᱣ ᱵᱟᱵᱚᱛ ᱜᱟᱞᱢᱟᱨᱟᱣ ᱦᱩᱭ ᱟᱠᱟᱱᱟ᱾ ᱦᱚᱞᱟᱱᱚᱜ ᱵᱷᱤᱰᱤᱭᱳ ᱠᱚᱱᱯᱷᱟᱨᱮᱱᱥᱤᱝ ᱛᱟᱞᱟᱛᱮ ᱥᱟᱯᱲᱟᱣ ᱞᱮᱱ ᱱᱚᱣᱟ ᱫᱩᱯᱲᱩᱵ ᱨᱮ ᱢᱚᱦᱟᱛᱢᱟ ᱜᱟᱱᱫᱷᱤ ᱟᱛᱳᱛᱟᱹᱨᱤ ᱠᱟᱹᱢᱤ ᱥᱚᱝᱥᱛᱷᱟᱱ ᱱᱤᱦᱤᱴ ᱯᱟᱱᱛᱷᱟ, ᱢᱟᱨᱟᱝ ᱢᱚᱱᱛᱨᱤ ᱟᱵᱟᱥ ᱡᱳᱡᱚᱱᱟ, ᱢᱟᱨᱟᱝ ᱢᱚᱱᱛᱨᱤ ᱟᱛᱳ ᱥᱚᱲᱚᱠ ᱡᱳᱡᱚᱱᱟ ᱟᱨ ᱡᱟᱹᱛᱤᱭᱟᱹ ᱟᱛᱳᱛᱟᱹᱨᱤ ᱡᱤᱭᱚᱱ ᱟᱯᱟᱥᱩᱞᱚᱜ ᱢᱤᱥᱚᱱ ᱠᱟᱹᱢᱤ ᱦᱚᱨᱟ ᱯᱩᱨᱟᱹᱣ ᱵᱟᱵᱚᱛ ᱨᱮ ᱜᱟᱞᱢᱟᱨᱟᱣ ᱦᱩᱭ ᱟᱠᱟᱱᱟ᱾ ᱛᱟᱞᱟᱱ ᱥᱚᱨᱠᱟᱨ ᱫᱚ ᱠᱨᱤᱥᱤ ᱟᱨ ᱟᱛᱳ ᱩᱛᱱᱟᱹᱣ ᱯᱟᱦᱴᱟ ᱨᱮ ᱞᱚᱠᱰᱟᱣᱩᱱ ᱨᱮᱭᱟᱜ ᱱᱤᱭᱟᱢ ᱠᱟᱹᱱᱩᱱ ᱠᱷᱚᱱ ᱪᱷᱟᱹᱲ ᱮᱢ ᱟᱠᱟᱫ ᱠᱚ ᱠᱷᱟᱹᱛᱤᱨ ᱟᱛᱳᱛᱟᱹᱨᱤ ᱯᱚᱨᱤᱠᱟᱴᱷᱟᱢ ᱩᱛᱱᱟᱹᱣ ᱟᱨ ᱠᱟᱹᱢᱤ ᱥᱚᱝᱥᱛᱷᱟᱱ ᱨᱮᱭᱟᱜ ᱟᱥᱣᱟᱥ ᱵᱟᱲᱦᱟᱣ ᱵᱟᱵᱚᱛ ᱨᱮ ᱱᱚᱣᱟ ᱫᱩᱯᱲᱩᱵ ᱨᱮ ᱜᱟᱞᱢᱟᱨᱟᱣ ᱦᱩᱭ ᱟᱠᱟᱱᱟ᱾ ᱜᱚᱴᱟ ᱫᱤᱥᱚᱢ ᱨᱮ ᱞᱚᱠᱰᱟᱣᱩᱱ ᱠᱷᱟᱹᱛᱤᱨ ᱠᱨᱤᱥᱤ ᱯᱟᱦᱴᱟ ᱨᱮᱦᱚᱸ ᱚᱱᱟ ᱨᱮᱭᱟᱜ ᱚᱨᱥᱚᱝ ᱯᱟᱲᱟᱣ ᱟᱠᱟᱱᱟ᱾ ᱱᱚᱫᱤᱭᱟ ᱡᱤᱞᱟᱹ ᱨᱮᱭᱟᱜ ᱠᱚᱞᱞᱟᱱᱤ ᱢᱚᱦᱚᱠᱩᱢᱟ ᱛᱟᱹᱨᱤ ᱨᱮ ᱢᱮᱱᱟᱜ ᱥᱤᱢᱩᱨᱟᱞᱤ ᱫᱚ ᱯᱟᱱ ᱪᱟᱥ ᱠᱷᱟᱹᱛᱤᱨ ᱛᱮ ᱟᱹᱰᱤ ᱜᱮ ᱧᱩᱢᱟᱱ ᱠᱟᱱ ᱨᱮᱦᱚᱸ, ᱱᱟᱦᱟᱜ ᱚᱵᱚᱥᱛᱟ ᱨᱮ ᱯᱟᱱ ᱪᱟᱹᱥᱤ ᱠᱚᱣᱟᱜ ᱦᱟᱞᱚᱛ ᱫᱚ ᱟᱹᱰᱤ ᱛᱮᱫ ᱜᱮ ᱵᱟᱹᱲᱤᱡ ᱟᱠᱟᱱᱟ᱾ ᱫᱤᱱ ᱢᱚᱡᱩᱨ ᱠᱚ ᱠᱟᱹᱢᱤ ᱨᱮ ᱵᱟᱠᱚ ᱦᱤᱡᱩᱜ ᱠᱟᱱ ᱨᱮ ᱵᱚᱨᱚᱡ ᱨᱮᱭᱟᱜ ᱯᱟᱱ ᱱᱚᱥᱴᱚᱜ ᱠᱟᱱᱟ᱾ ᱯᱚᱱᱚᱛ ᱨᱮᱱ ᱢᱩᱠᱷᱭᱟᱹ ᱢᱚᱱᱛᱨᱤ ᱯᱟᱱ ᱪᱟᱥ ᱪᱷᱟᱹᱲᱮ ᱮᱢ ᱟᱠᱟᱫ ᱨᱮᱦᱚᱸ, ᱱᱟᱦᱟᱜ ᱯᱚᱨᱤᱥᱛᱷᱤᱛᱤ ᱨᱮ ᱫᱤᱥᱩᱣᱟᱹ ᱥᱟᱜᱟᱲᱚᱢ ᱵᱮᱵᱚᱥᱛᱟ ᱵᱚᱱᱫ ᱢᱮᱱᱟᱜ ᱠᱷᱟᱹᱛᱤᱨ ᱯᱟᱱ ᱟᱹᱠᱷᱨᱤᱧ ᱫᱚ ᱵᱟᱝ ᱜᱟᱱᱚᱜ ᱠᱟᱱᱟ᱾ ᱞᱚᱠᱰᱟᱣᱩᱱ ᱵᱮᱵᱟᱛᱟᱣ ᱞᱟᱹᱞᱤᱥ ᱛᱮ ᱦᱟᱣᱲᱟ ᱥᱚᱦᱚᱨ ᱯᱩᱞᱤᱥ ᱫᱚ ᱮᱱᱟᱱ ᱛᱤᱠᱤᱱ 12 ᱵᱟᱡᱮ ᱦᱟᱹᱵᱤᱡ ᱡᱟᱹᱛᱤᱭᱟᱹ ᱫᱷᱟᱢᱫᱷᱟᱥᱮᱨ ᱥᱟᱵᱫᱟᱵ ᱟᱹᱱ 2005 ᱞᱮᱠᱟᱛᱮ 248 ᱡᱚᱱᱟ ᱠᱚ ᱜᱨᱮᱯᱛᱟᱨ ᱟᱠᱟᱫ ᱠᱚᱣᱟ᱾ ᱤᱱᱟᱹ ᱪᱷᱟᱰᱟ ᱤᱨᱟᱹᱞ ᱜᱚᱴᱮᱱ ᱢᱚᱴᱚᱨ ᱜᱟᱹᱰᱤ, ᱯᱩᱱᱭᱟ ᱴᱳᱴᱳ ᱟᱨ 39 ᱜᱚᱴᱮᱱ ᱢᱚᱴᱚᱨ ᱵᱟᱭᱤᱠ ᱠᱚᱠᱚ ᱟᱴᱠᱟᱣ ᱟᱠᱟᱫᱟ᱾ ᱥᱤᱞᱤᱜᱩᱲᱤ ᱨᱮ ᱯᱩᱞᱤᱥ ᱠᱟᱹᱢᱤᱭᱟᱹ ᱠᱚᱫᱚ ᱠᱚᱨᱳᱱᱟ ᱩᱱᱩᱪᱟᱹᱲ ᱡᱟᱸᱜᱮ ᱫᱟᱨᱟᱢ ᱨᱮ ᱡᱟᱣᱜᱮ ᱱᱮ ᱦᱚᱲ ᱥᱚᱱᱛᱚᱨᱠᱚ ᱨᱮᱭᱟᱜ ᱠᱚ ᱠᱟᱹᱢᱤ ᱤᱫᱤᱭᱮᱫ ᱠᱟᱱᱟ᱾ ᱦᱚᱲ ᱠᱚ ᱡᱮᱢᱚᱱ ᱥᱟᱢᱟᱡᱤᱭᱟᱹ ᱥᱟᱺᱜᱤᱧ ᱠᱚ ᱵᱟᱹᱡᱟᱹᱭ ᱫᱚᱦᱚᱭ ᱟᱨ ᱥᱮᱱᱤᱴᱟᱭᱡᱟᱨ ᱠᱚ ᱵᱮᱣᱦᱟᱨ ᱢᱟ, ᱚᱱᱟ ᱤᱫᱤ ᱠᱟᱛᱮ ᱠᱚ ᱯᱨᱚᱪᱟᱨᱮᱫ ᱠᱟᱱᱟ᱾ ᱥᱤᱞᱤᱜᱩᱲᱤ ᱪᱚᱢᱯᱟᱥᱟᱨᱤ ᱮᱞᱟᱠᱟ ᱨᱮ ᱞᱚᱠᱰᱟᱣᱩᱱ ᱛᱟᱞᱚᱢ ᱯᱟᱨᱚᱢ ᱟᱨ ᱵᱤᱱᱟᱹ ᱠᱟᱨᱚᱱ ᱛᱮ ᱟᱹᱪᱩᱨ ᱵᱟᱲᱟᱭ ᱠᱷᱟᱹᱛᱤᱨ ᱯᱩᱞᱤᱥ ᱫᱚ ᱰᱷᱮᱨ ᱜᱮ ᱦᱚᱲ ᱠᱚ ᱟᱴᱚᱠ ᱟᱠᱟᱫ ᱠᱚᱣᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱛᱚᱜ ᱟᱸᱡᱚᱢ ᱛᱟᱵᱚᱱ ᱯᱮ ᱠᱳᱨᱳᱱᱟ ᱵᱷᱟᱭᱨᱟᱥ ᱤᱫᱤ ᱠᱟᱛᱮ ᱰᱟᱠᱛᱟᱨ ᱵᱟᱱᱤ ᱦᱮᱢᱵᱽᱨᱚᱢ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱱᱟᱣᱢᱤ ᱥᱟᱱᱛᱤ ᱦᱮᱢᱵᱽᱨᱚᱢ᱾ ᱠᱳᱵᱷᱤᱰ-19 ᱥᱮ ᱠᱳᱨᱳᱱᱟ ᱵᱷᱟᱭᱨᱟᱥ ᱤᱱᱯᱷᱮᱠᱥᱚᱱ ᱥᱮ ᱱᱚᱣᱟ ᱚᱠᱟ ᱞᱮᱠᱟ ᱯᱟᱥᱱᱟᱜ ᱠᱟᱱ, ᱚᱱᱟ ᱞᱟᱹᱜᱤᱫ ᱛᱮᱫᱚ ᱟᱹᱰᱤ ᱡᱟᱹᱥᱛᱤ ᱦᱩᱫᱤᱥ ᱨᱮ ᱢᱮᱱᱟᱜ ᱵᱚᱱᱟ ᱢᱟᱹᱱᱢᱤ ᱥᱚᱢᱟᱡᱽ, ᱟᱵᱚᱣᱟᱜ ᱫᱤᱥᱚᱢ ᱨᱮᱱ ᱠᱚ ᱡᱚᱛᱚ ᱠᱚ, ᱟᱨ ᱟᱵᱚ ᱦᱚᱲ ᱥᱚᱢᱟᱡᱽ ᱨᱮᱱ ᱦᱚᱸ᱾ ᱵᱚᱛᱚᱨᱚᱜ ᱫᱚ ᱡᱟᱹᱨᱩᱲ ᱜᱮᱭᱟ, ᱢᱮᱱᱠᱷᱟᱱ ᱵᱚᱛᱚᱨᱚᱜ ᱠᱷᱚᱱ ᱵᱟᱹᱲᱛᱤ ᱥᱚᱱᱛᱚᱨᱚᱜ ᱨᱮᱭᱟᱜ ᱡᱟᱹᱨᱩᱲ ᱢᱮᱱᱟᱜᱼᱟ᱾ ᱮᱱᱛᱮ ᱱᱚᱣᱟ ᱟᱡᱟᱨ ᱫᱚ ᱢᱤᱫᱴᱮᱡ ᱢᱟᱦᱟ ᱨᱳᱜᱽ ᱞᱮᱠᱟ ᱥᱮ ᱢᱟᱦᱟᱢᱟᱨᱤ ᱞᱮᱠᱟ ᱧᱮᱞᱚᱜ ᱠᱟᱱ ᱜᱮᱭᱟ, ᱯᱮᱱᱰᱮᱢᱤᱠ ᱠᱚ ᱢᱮᱛᱟᱜ ᱠᱟᱱᱟ᱾ ᱜᱚᱴᱟ ᱫᱩᱱᱤᱭᱟᱹ ᱨᱮ ᱥᱮ ᱫᱷᱟᱹᱨᱛᱤ ᱨᱮ ᱯᱟᱥᱱᱟᱣ ᱟᱠᱟᱱᱟ᱾ ᱢᱮᱱᱠᱷᱟᱱ ᱮᱱ ᱨᱮᱦᱚᱸ ᱱᱚᱣᱟ ᱯᱮᱱᱰᱮᱢᱤᱠ ᱦᱚᱸᱵᱚᱱ ᱵᱷᱟᱜᱟᱣ ᱫᱟᱲᱮ ᱠᱮᱭᱟ ᱡᱩᱫᱤ ᱥᱚᱱᱛᱚᱨ ᱵᱚᱱ ᱛᱟᱦᱮᱱ ᱟᱨ ᱵᱟᱧᱪᱟᱣ ᱨᱮᱭᱟᱜ ᱩᱯᱟᱹᱭ ᱚᱠᱟ ᱯᱚᱱᱛᱷᱟ ᱠᱚ ᱢᱮᱱᱟᱜ, ᱚᱱᱟ ᱠᱚᱵᱚᱱ ᱵᱟᱰᱟᱭ ᱞᱮᱠᱷᱟᱡ ᱟᱨ ᱚᱱᱟ ᱞᱮᱠᱟ ᱵᱚᱱ ᱠᱟᱹᱢᱤ ᱞᱮᱠᱷᱟᱡ ᱥᱮ ᱚᱱᱟ ᱵᱚ ᱵᱮᱣᱦᱟᱨ ᱨᱮᱵᱚᱱ ᱟᱹᱜᱩ ᱞᱮᱠᱷᱟᱱ, ᱚᱱᱟ ᱞᱮᱠᱟ ᱵᱚᱱ ᱪᱟᱞᱟᱣ ᱞᱮᱱᱠᱷᱟᱱ᱾ ᱟᱫᱚ ᱱᱚᱣᱟ ᱠᱚ ᱵᱟᱰᱟᱭ ᱠᱟᱛᱷᱟ ᱠᱚᱜᱮ ᱞᱟᱹᱭ ᱟᱵᱚᱱ ᱞᱟᱹᱜᱤᱫ ᱱᱤᱛ ᱟᱵᱚ ᱥᱟᱶᱛᱮ ᱢᱮᱱᱟᱭᱟ ᱰᱚᱠᱴᱚᱨ ᱵᱟᱱᱤ ᱦᱮᱢᱵᱽᱨᱚᱢ, ᱚᱠᱚᱭ ᱫᱚ ᱢᱮᱫᱽᱱᱟᱯᱩᱨ ᱢᱮᱰᱤᱠᱮᱞ ᱠᱚᱞᱮᱡᱽ ᱦᱚᱥᱯᱤᱴᱟᱞ ᱨᱮ ᱮᱥᱳᱥᱤᱭᱮᱴ ᱯᱨᱚᱯᱷᱮᱥᱚᱨ ᱠᱟᱱᱟᱭ, ᱰᱤᱯᱟᱨᱴᱢᱮᱱᱴ ᱚᱯᱷ ᱮᱱᱮᱥᱛᱷᱮᱥᱤᱭᱳᱞᱚᱡᱤ ᱨᱮ᱾ ᱟᱫᱚ ᱰᱚᱠᱴᱚᱨ ᱵᱟᱱᱤ, ᱟᱹᱰᱤ ᱜᱩᱱ ᱢᱟᱱᱟᱣ ᱡᱚᱦᱟᱨ, ᱮᱱᱛᱮᱫ ᱥᱚᱢᱚᱭᱮᱢ ᱮᱢ ᱠᱟᱣᱟᱫ ᱞᱮᱭᱟ᱾ ᱱᱚᱣᱟ ᱱᱤᱛ ᱚᱠᱟ ᱠᱚ ᱠᱟᱛᱷᱟ ᱵᱟᱰᱟᱭ ᱨᱮᱭᱟᱜ ᱡᱟᱹᱨᱩᱲ ᱢᱮᱱᱟᱜ, ᱱᱤᱛ ᱚᱠᱟ ᱢᱟᱨᱟᱝ ᱢᱩᱦᱤᱢ ᱠᱷᱚᱡ ᱱᱚᱣᱟ ᱫᱤᱥᱚᱢ ᱥᱮ ᱟᱵᱚᱣᱟᱜ ᱥᱟᱶᱛᱟ ᱥᱚᱢᱟᱡᱽ ᱪᱟᱞᱟᱜ ᱠᱟᱱ, ᱯᱟᱨᱚᱢᱚᱜ ᱠᱟᱱ, ᱚᱱᱟ ᱢᱩᱦᱤᱢ ᱠᱷᱚᱱ ᱥᱟᱦᱟᱲᱚᱜ ᱞᱟᱹᱜᱤᱫ, ᱚᱱᱟ ᱢᱩᱦᱤᱢ ᱠᱷᱚᱱ ᱵᱟᱧᱪᱟᱜ ᱞᱟᱹᱜᱤᱫ ᱛᱮ ᱟᱭᱢᱟ ᱡᱤᱱᱤᱥ ᱵᱟᱰᱟᱭ ᱨᱮᱭᱟᱜ ᱡᱟᱹᱨᱩᱲ ᱢᱮᱱᱟᱜ ᱛᱟᱵᱚᱱᱟ᱾ ᱟᱫᱚ ᱢᱟᱲᱟᱝ ᱨᱮ ᱪᱮᱫ ᱞᱮᱠᱟ ᱱᱚᱣᱟ ᱠᱳᱨᱳᱱᱟ ᱵᱷᱟᱭᱨᱟᱥ ᱫᱚᱭ ᱠᱟᱹᱦᱤᱞᱮᱫ ᱵᱚᱱᱟ, ᱚᱱᱟ ᱵᱟᱵᱚᱫ ᱛᱮ ᱛᱷᱚᱲᱟ ᱞᱟᱹᱭ ᱟᱵᱚᱱ ᱢᱮ᱾ ᱟᱹᱰᱤ ᱡᱚᱦᱟᱨ᱾ ᱱᱚᱣᱟ ᱠᱳᱨᱳᱱᱟ ᱵᱷᱟᱭᱨᱟᱥ ᱫᱚ ᱪᱟᱭᱱᱟ ᱨᱮ ᱱᱚᱣᱟ ᱰᱤᱥᱮᱢᱵᱚᱨ 19 ᱟᱜ ᱥᱮᱥ ᱥᱮᱫ ᱯᱟᱹᱦᱤᱞ ᱯᱮᱥᱮᱱᱴ ᱠᱚ ᱧᱟᱢ ᱠᱮᱫᱮᱭᱟ᱾ ᱟᱪᱪᱷᱟ᱾ ᱟᱨ ᱢᱮᱱᱠᱷᱟᱱ ᱩᱱ ᱡᱚᱠᱷᱚᱱ ᱫᱚ ᱩᱱᱟᱹᱜ ᱫᱚ ᱵᱟᱠᱚ ᱵᱩᱡᱷᱟᱹᱣᱮᱫ ᱛᱟᱦᱮᱱᱟ ᱪᱮᱫ ᱠᱟᱱᱟ᱾ ᱛᱚᱵᱮ ᱢᱮᱱᱠᱷᱟᱱ ᱠᱚ ᱧᱮᱞᱮᱫ ᱛᱟᱦᱮᱱᱟ ᱠᱤ ᱟᱹᱰᱤ ᱯᱟᱥᱱᱟᱜ ᱠᱟᱱᱟ, ᱵᱚᱞᱮ ᱱᱚᱣᱟ ᱨᱳᱜᱽ ᱫᱚ ᱯᱟᱥᱱᱟᱜ ᱠᱟᱱᱟ᱾ ᱟᱨ ᱱᱚᱣᱟ ᱡᱟᱱᱩᱣᱟᱨᱤ ᱯᱷᱟᱨᱥᱴ ᱣᱤᱠ ᱠᱚᱛᱮ ᱠᱚ ᱵᱩᱡᱷᱟᱹᱣ ᱠᱮᱫᱟ ᱠᱤ ᱱᱚᱣᱟ ᱫᱚ ᱢᱤᱫᱴᱮᱡ ᱱᱚᱵᱮᱞ ᱠᱳᱨᱳᱱᱟ ᱵᱷᱟᱭᱨᱟᱥ ᱠᱟᱱᱟ, ᱚᱠᱟᱴᱟᱜ ᱢᱤᱫᱴᱮᱡ ᱢᱤᱭᱩᱴᱮᱱᱴ ᱯᱷᱚᱨᱢ ᱠᱟᱱᱟ᱾ ᱩᱱ ᱠᱷᱚᱱ ᱛᱚᱵᱮ ᱠᱚ ᱟᱠᱚ ᱚᱱᱟ ᱣᱩᱦᱟᱱ ᱚᱠᱟ ᱠᱷᱚᱱ ᱮᱦᱚᱵ ᱱᱟ, ᱚᱱᱟ ᱫᱚᱠᱚ ᱞᱚᱠᱰᱟᱣᱩᱱ ᱠᱮᱫᱟ᱾ ᱟᱨ ᱠᱚ ᱵᱩᱡᱷᱟᱹᱣ ᱫᱟ ᱠᱤ ᱱᱚᱣᱟ ᱫᱚ ᱦᱚᱲ ᱠᱷᱚᱱ ᱦᱚᱲ ᱯᱟᱥᱱᱟᱜ ᱠᱟᱱᱟ᱾ ᱟᱨ ᱱᱚᱣᱟ ᱫᱚ ᱦᱚᱲ ᱠᱷᱚᱱ ᱦᱚᱲ ᱯᱟᱥᱱᱟᱜ ᱠᱟᱱᱛᱮ ᱱᱚᱣᱟ ᱫᱚᱠᱚ ᱞᱚᱠᱰᱟᱣᱩᱱ ᱠᱮᱫᱟ ᱟᱨ ᱠᱚ ᱢᱮᱱ ᱠᱮᱫᱟ ᱠᱤ ᱚᱱᱠᱟ ᱯᱟᱥᱱᱟᱜ᱾ ᱢᱮᱱᱠᱷᱟᱱ ᱮᱴᱟᱜ ᱱᱚᱣᱟ ᱯᱩᱨᱟᱹ ᱫᱷᱟᱹᱨᱛᱤ ᱨᱮᱫᱚ ᱩᱱᱟᱹᱜ ᱫᱚ ᱵᱟᱠᱚ ᱵᱩᱡᱷᱟᱹᱣᱮᱫ ᱛᱟᱦᱮᱱᱟ ᱠᱤ ᱩᱱᱟᱹᱜ ᱯᱨᱚᱵᱞᱮᱢ ᱦᱩᱭ ᱫᱟᱲᱮᱭᱟᱜᱼᱟ᱾ ᱱᱤᱛᱚᱜ ᱢᱟ ᱢᱟᱨᱪ ᱥᱮᱫ ᱥᱮᱴᱮᱨ ᱮᱱᱟ᱾ ᱢᱟᱨᱪ ᱛᱟᱞᱟᱛᱮ ᱠᱚ ᱧᱮᱞ ᱠᱮᱫᱟ ᱠᱤ ᱤᱴᱟᱞᱤ ᱨᱮ, ᱥᱯᱮᱱ ᱨᱮ, ᱟᱢᱮᱨᱤᱠᱟ ᱟᱨ ᱱᱚᱣᱟ ᱠᱚ ᱤᱭᱩᱨᱳᱯᱤᱭᱟᱱ ᱠᱟᱱᱴᱨᱤᱡ ᱨᱮᱫᱚ ᱟᱹᱰᱤ ᱡᱟᱹᱥᱛᱤ ᱯᱷᱮᱞᱟᱜ ᱠᱟᱱ ᱛᱟᱦᱮᱱᱟ ᱟᱨ ᱦᱚᱲ ᱟᱹᱰᱤ ᱟᱸᱴ ᱠᱚ ᱜᱚᱡᱚᱜ ᱠᱟᱱ ᱛᱟᱦᱮᱱᱟ᱾ ᱩᱱᱨᱮ WHO ᱫᱚ ᱱᱚᱣᱟ ᱫᱚ ᱢᱤᱫᱴᱮᱡ ᱢᱟᱦᱟᱢᱟᱨᱤ ᱭᱟ ᱯᱮᱱᱰᱮᱢᱤᱠ ᱟᱜ ᱧᱩᱛᱩᱢ ᱮ ᱮᱢ ᱠᱮᱫᱟ ᱠᱤ ᱱᱚᱣᱟ ᱫᱚ ᱯᱩᱨᱟᱹ ᱫᱷᱟᱹᱨᱛᱤ ᱨᱮ ᱱᱚᱣᱟ ᱨᱳᱜᱽ ᱫᱚ ᱯᱟᱥᱱᱟᱜ ᱠᱟᱱᱟ ᱟᱨ ᱟᱹᱰᱤ ᱢᱩᱥᱠᱤᱞᱟᱜ ᱠᱟᱱᱟ᱾ ᱱᱚᱣᱟ ᱠᱳᱨᱳᱱᱟ ᱵᱷᱟᱭᱨᱟᱥ ᱨᱮᱭᱟᱜ ᱫᱚ ᱪᱮᱫ ᱴᱨᱤᱴᱢᱮᱱᱴ ᱵᱟᱹᱱᱩᱜᱼᱟ, ᱦᱮᱸ? ᱪᱮᱫ ᱴᱨᱤᱴᱢᱮᱱᱴ ᱥᱮ ᱵᱷᱮᱠᱥᱤᱱᱮᱥᱚᱱ ᱫᱚ ᱪᱮᱫ ᱦᱚᱸ ᱵᱟᱹᱱᱩᱜ ᱛᱟᱵᱚᱱᱟ᱾ ᱢᱮᱱᱠᱷᱟᱱ ᱱᱚᱣᱟ ᱠᱷᱚᱱ ᱵᱟᱧᱪᱟᱜ ᱞᱟᱹᱜᱤᱫ ᱩᱯᱟᱹᱭ, ᱮᱱᱛᱮ ᱱᱚᱣᱟ ᱨᱩᱣᱟᱹ ᱠᱚ ᱧᱮᱞ ᱮᱫᱟ ᱠᱤ ᱟᱹᱰᱤ ᱟᱸᱴ ᱯᱟᱥᱱᱟᱜ ᱠᱟᱱᱟ, ᱛᱚᱵᱮ ᱪᱮᱫ ᱵᱚᱱ ᱩᱯᱟᱹᱭ ᱫᱟᱲᱮᱭᱟᱜᱼᱟ? ᱮᱱᱛᱮ ᱛᱚᱵᱮ ᱟᱵᱚᱣᱟᱜ ᱵᱷᱟᱨᱚᱛ ᱫᱤᱥᱚᱢ ᱨᱮᱵᱚᱱ ᱧᱮᱞᱟ ᱠᱤ 24 ᱛᱟᱹᱨᱤᱠᱷ ᱠᱷᱚᱱ ᱯᱟᱥᱮ ᱟᱵᱚᱨᱮᱱ ᱯᱨᱚᱫᱷᱟᱱ ᱢᱚᱱᱛᱨᱤ ᱫᱚ, ᱚᱱᱟ ᱞᱟᱦᱟ ᱫᱚ ᱟᱵᱚᱨᱮᱱ ᱢᱩᱠᱷᱭᱚ ᱢᱚᱱᱛᱨᱤ, ᱣᱮᱥᱴ ᱵᱮᱝᱜᱚᱞ ᱨᱮᱱ ᱢᱩᱠᱷᱭᱚ ᱢᱚᱱᱛᱨᱤ ᱥᱨᱤᱢᱚᱛᱤ ᱢᱚᱢᱚᱛᱟ ᱵᱚᱱᱫᱳᱯᱟᱫᱷᱭᱟᱭ ᱫᱚ 31st ᱦᱟᱹᱵᱤᱡ ᱮ ᱢᱮᱱ ᱠᱮᱫᱟᱭ ᱠᱤ ᱢᱤᱫᱴᱮᱡ ᱞᱚᱠᱰᱟᱣᱩᱱ ᱞᱮᱠᱟᱱᱟᱜ ᱮ ᱢᱮᱱ ᱠᱮᱫᱟ᱾ ᱮᱱᱛᱮ ᱱᱚᱣᱟ ᱫᱚ ᱦᱚᱲ ᱠᱷᱚᱱ ᱦᱚᱲ ᱯᱟᱥᱱᱟᱜ ᱨᱮᱭᱟᱜ ᱨᱳᱜᱽ ᱠᱚ ᱢᱮᱱᱫᱟ᱾ ᱛᱚ ᱱᱚᱣᱟ ᱵᱷᱤᱲ ᱵᱷᱟᱲ ᱵᱚᱱ ᱠᱚᱢ ᱞᱮᱠᱷᱟᱡ, ᱛᱚ ᱯᱟᱥᱮᱡ ᱱᱚᱣᱟ ᱯᱟᱥᱱᱟᱜ ᱫᱚ ᱠᱚᱢᱚᱜᱼᱟ᱾ ᱚᱱᱟ ᱛᱮᱠᱚ ᱱᱚᱣᱟ ᱞᱚᱠᱰᱟᱣᱩᱱ᱾ ᱤᱱᱟᱹ ᱛᱮᱜᱮ ᱚᱱᱟ ᱢᱚᱝᱜᱚᱞᱵᱟᱨ ᱦᱤᱞᱳᱜ 8 ᱵᱟᱡᱮ ᱯᱨᱚᱫᱷᱟᱱ ᱢᱚᱱᱛᱨᱤ ᱢᱮᱱ ᱠᱮᱫᱟᱭ, ᱵᱟᱝ, ᱟᱵᱚ ᱫᱚ 21 ᱫᱤᱱ ᱞᱟᱹᱜᱤᱫ ᱵᱚᱱ ᱞᱚᱠᱰᱟᱣᱩᱱᱟ᱾ ᱛᱚ ᱚᱱᱟᱛᱮ ᱱᱚᱣᱟ ᱞᱚᱠᱰᱟᱣᱩᱱ ᱫᱚ ᱢᱤᱫᱴᱮᱡ ᱵᱤᱥᱮᱥ ᱠᱟᱱᱟ᱾ ᱱᱚᱣᱟ ᱨᱩᱣᱟᱹ ᱫᱚ ᱮᱠᱪᱩᱭᱮᱞᱤ ᱚᱱᱟ ᱨᱮᱭᱟᱜ ᱥᱤᱢᱴᱚᱢᱥ ᱢᱮᱱᱠᱷᱟᱱ ᱫᱚ ᱠᱟᱱᱟ ᱯᱷᱤᱵᱟᱨ᱾ ᱯᱷᱤᱵᱟᱨ ᱢᱟᱱᱮ ᱨᱩᱣᱟᱹ ᱦᱩᱭ ᱞᱮᱱᱠᱷᱟᱱ, ᱢᱤᱫᱴᱮᱡ ᱨᱩᱣᱟᱹ ᱦᱩᱭ ᱞᱮᱱᱠᱷᱟᱱ, ᱢᱤᱫᱴᱮᱡ ᱠᱷᱩᱜ ᱦᱩᱭ ᱞᱮᱱᱠᱷᱟᱱ ᱟᱨ ᱥᱟᱸᱥ ᱥᱮ ᱥᱟᱦᱮᱫ ᱨᱮᱭᱟᱜ ᱯᱨᱚᱵᱞᱮᱢ ᱦᱩᱭ ᱫᱟᱲᱮᱭᱟᱜᱼᱟ, ᱥᱟᱦᱮᱫ ᱨᱮᱭᱟᱜ ᱢᱩᱥᱠᱤᱞᱟᱜ ᱮ ᱧᱮᱞ ᱫᱟᱲᱮᱭᱟᱜᱼᱟ᱾ ᱟᱨ ᱚᱱᱟ ᱥᱚᱸᱜᱮ ᱦᱚᱸ ᱧᱮᱞ ᱫᱟᱲᱮᱭᱟᱜᱼᱟ ᱠᱤ ᱞᱟᱸᱜᱟ ᱦᱚᱸᱢ ᱟᱹᱭᱠᱟᱹᱣ ᱫᱟᱲᱮᱭᱟᱜᱼᱟ, ᱥᱮ ᱛᱤ ᱡᱟᱸᱜᱟ ᱦᱚᱲᱢᱚ ᱦᱟᱹᱥᱩ, ᱢᱟᱸᱫᱟ, ᱥᱮ ᱦᱚᱴᱚᱜ ᱱᱟᱹᱰᱨᱤ ᱨᱮ ᱦᱟᱹᱥᱩ, ᱱᱚᱣᱟ ᱠᱚᱦᱚᱸ ᱧᱮᱞ ᱫᱟᱲᱮᱭᱟᱜᱼᱟ᱾ ᱢᱮᱱᱠᱷᱟᱱ ᱱᱚᱣᱟ ᱠᱳᱵᱷᱤᱰ ᱵᱮᱥᱤᱠᱟᱞᱤ ᱚᱱᱟ ᱫᱚ ᱢᱤᱫᱴᱮᱡ ᱨᱮᱥᱯᱤᱨᱮᱴᱚᱨᱤ, ᱚᱠᱟᱴᱟᱜ ᱚᱱᱟ ᱞᱟᱝᱥ ᱥᱚᱸᱜᱮ ᱮᱯᱷᱮᱠᱴᱮᱰ ᱢᱤᱫᱴᱮᱡ ᱤᱱᱯᱷᱮᱠᱥᱚᱱ ᱠᱟᱱᱟ᱾ ᱦᱮᱸ, ᱵᱚᱞᱮ ᱥᱟᱦᱮᱫ, ᱱᱚᱣᱟ ᱥᱟᱦᱮᱫ ᱨᱮᱭᱟᱜ ᱥᱤᱥᱴᱮᱢ, ᱚᱱᱟ ᱨᱮᱭᱟᱜ ᱢᱤᱫᱴᱮᱡ ᱨᱩᱣᱟᱹ ᱠᱟᱱᱟ᱾ ᱢᱮᱱᱠᱷᱟᱱ ᱱᱚᱣᱟ ᱫᱚ ᱪᱮᱫ ᱦᱩᱭᱩᱜ ᱠᱟᱱᱟ, ᱱᱤᱛᱚᱜ ᱫᱚ ᱛᱚ ᱟᱭᱢᱟ ᱦᱚᱲ, ᱛᱚ ᱱᱚᱣᱟ ᱜᱮ ᱚᱱᱟ ᱨᱮ ᱵᱟᱪᱷᱱᱟᱣ ᱨᱮᱭᱟᱜ ᱢᱤᱫᱴᱮᱡ ᱛᱟᱹᱨᱤᱠᱟ ᱠᱟᱱᱟ ᱠᱤ ᱱᱚᱣᱟ ᱠᱚ ᱥᱤᱢᱴᱚᱢᱥ ᱟᱢ ᱴᱷᱮᱱ ᱥᱮ ᱱᱚᱝᱠᱟᱱᱟᱜ ᱵᱟᱪᱷᱱᱟᱣ ᱟᱢᱮᱢ ᱧᱮᱞ ᱠᱷᱟᱱ ᱛᱚᱢ ᱦᱩᱫᱤᱥ ᱫᱟᱲᱮᱭᱟᱜᱼᱟ ᱠᱤ ᱟᱢᱟᱜ ᱠᱳᱵᱷᱤᱰ-19 ᱢᱮᱱᱟᱜ ᱛᱟᱢ ᱦᱩᱭ ᱫᱟᱲᱮᱭᱟᱜᱼᱟ᱾ ᱢᱮᱱᱠᱷᱟᱱ ᱱᱚᱣᱟ ᱠᱚ ᱨᱩᱣᱟᱹ ᱫᱚ ᱵᱟᱨᱦᱮ ᱠᱷᱚᱱ ᱦᱮᱡ ᱠᱟᱱᱟ ᱛᱷᱚᱨ᱾ ᱪᱟᱭᱱᱟ ᱠᱷᱚᱱ, ᱪᱟᱭᱱᱟ ᱨᱮ ᱮᱦᱚᱵ ᱠᱟᱛᱮ ᱩᱱᱠᱩ ᱦᱚᱲ ᱠᱚ ᱪᱟᱭᱱᱟ ᱠᱷᱚᱱ ᱫᱚ ᱪᱟᱞᱟᱣᱱᱟ ᱤᱭᱩᱨᱳᱯᱤᱭᱟᱱ ᱠᱟᱱᱴᱨᱤᱡ ᱛᱮ᱾ ᱟᱨ ᱤᱱᱟᱹ ᱠᱟᱛᱮ ᱚᱸᱰᱮ ᱤᱭᱩᱨᱳᱯᱤᱭᱟᱱ ᱠᱟᱱᱴᱨᱤᱡ ᱠᱷᱚᱱ ᱛᱤᱱᱨᱮ ᱟᱨᱦᱚᱸ ᱱᱚᱛᱮ ᱠᱚ ᱦᱮᱡ ᱮᱱᱟ, ᱛᱚ ᱤᱱᱰᱤᱭᱟ ᱛᱮ ᱦᱮᱡ ᱮᱱᱟ᱾ ᱩᱱᱠᱩ ᱚᱠᱚᱭ ᱟᱢᱮᱨᱤᱠᱟ ᱠᱷᱚᱱ ᱥᱮ ᱤᱝᱞᱮᱱᱰ ᱠᱷᱚᱱ ᱩᱱᱠᱩ ᱦᱚᱲ ᱠᱚ ᱦᱮᱡ ᱮᱱᱟ, ᱩᱱᱠᱩ ᱜᱮ ᱯᱷᱟᱨᱥᱴ ᱯᱮᱥᱮᱱᱴᱥ ᱠᱚ ᱛᱟᱦᱮᱸ ᱠᱟᱱᱟ ᱛᱚ᱾ ᱛᱚᱵᱮ ᱞᱟᱭᱤᱠ ᱠᱳᱞᱠᱟᱛᱟ ᱨᱮᱱ ᱯᱷᱟᱨᱥᱴ ᱯᱮᱥᱮᱱᱴ ᱫᱚ ᱤᱝᱞᱮᱱᱰ ᱠᱷᱚᱱ ᱮ ᱦᱮᱡ ᱨᱩᱣᱟᱹᱲ ᱞᱮᱱᱟ᱾ ᱛᱚᱵᱮ ᱤᱱᱟᱹ ᱠᱟᱛᱮ ᱱᱚᱣᱟ ᱫᱚ ᱯᱟᱥᱱᱟᱜᱼᱟ᱾ ᱪᱮᱫ ᱞᱮᱠᱟ ᱯᱟᱥᱱᱟᱜᱼᱟ? ᱚᱱᱟ ᱫᱚ ᱠᱟᱱᱟ ᱰᱨᱚᱯᱞᱮᱴ ᱤᱱᱯᱷᱮᱠᱥᱚᱱ ᱠᱟᱱᱟ᱾ ᱛᱤᱱᱨᱮ ᱟᱢ ᱢᱤᱫᱴᱮᱡ ᱯᱮᱥᱮᱱᱴ ᱠᱳᱵᱷᱤᱰ-19 ᱯᱚᱡᱤᱴᱤᱵᱷ ᱮ ᱛᱟᱦᱮᱱ ᱠᱷᱟᱱ, ᱛᱚ ᱩᱱᱤ ᱠᱷᱩᱜ ᱞᱮᱠᱷᱟᱡ ᱥᱮ ᱦᱟᱹᱪᱷᱤᱢ ᱞᱮᱠᱷᱟᱡ, ᱢᱤᱫ ᱚᱱᱠᱟ ᱵᱩᱸᱫᱤ ᱵᱩᱸᱫᱤ ᱵᱟᱝ ᱩᱰᱩᱠᱚᱜᱼᱟ, ᱠᱟᱹᱴᱤᱡ ᱠᱟᱹᱴᱤᱡ ᱚᱱᱟ ᱰᱨᱚᱯᱞᱮᱴ, ᱚᱱᱟ ᱫᱚ 1 ᱢᱤᱴᱟᱨ ᱫᱷᱟᱹᱵᱤᱡ ᱪᱟᱞᱟᱜᱼᱟ᱾ ᱛᱚ ᱟᱢ ᱚᱱᱟ ᱠᱳᱵᱷᱤᱰ-19 ᱵᱷᱟᱭᱨᱟᱥ ᱟᱢᱟᱜ ᱵᱚᱰᱤ ᱨᱮ ᱛᱟᱦᱮᱱ ᱠᱷᱟᱱ, ᱚᱱᱟ ᱫᱚ ᱯᱟᱥᱱᱟᱜᱼᱟ ᱮᱴᱟᱜ ᱦᱚᱲ ᱴᱷᱮᱱ᱾ ᱥᱮ ᱚᱠᱟᱴᱟᱜ ᱥᱟᱨᱯᱷᱮᱥ ᱨᱮᱱᱟᱜ ᱛᱤᱱᱟᱹᱜ ᱠᱷᱩᱜᱟ, ᱛᱚ ᱚᱱᱟ ᱦᱚᱸ ᱥᱟᱨᱯᱷᱮᱥ ᱠᱚᱨᱮ ᱛᱟᱦᱮᱱᱟ, ᱡᱟᱦᱟᱱᱟᱜ ᱨᱮᱜᱮ ᱡᱚᱴᱮᱫ, ᱡᱟᱦᱟᱱᱟᱜ ᱜᱮ ᱡᱤᱱᱤᱥ ᱠᱚᱨᱮ ᱛᱟᱦᱮᱱ, ᱦᱩᱭᱱᱟ, ᱟᱴᱮᱫ ᱦᱩᱭᱱᱟ, ᱥᱮ ᱡᱟᱦᱟᱸ ᱨᱮᱜᱮ᱾ ᱟᱴᱮᱫ ᱦᱩᱭᱱᱟ, ᱥᱮ ᱚᱱᱟ ᱵᱚᱞᱮ ᱠᱚ ᱢᱮᱱᱟ ᱠᱤ ᱚᱱᱟ ᱫᱩᱣᱟᱹᱨ ᱨᱮᱭᱟᱜ ᱱᱚᱵ ᱠᱚᱨᱮ, ᱚᱱᱟ ᱠᱚᱨᱮ ᱡᱟᱦᱟᱱᱟᱜ ᱜᱮᱢ ᱡᱚᱴᱮᱫ, ᱛᱤ ᱛᱮᱢ ᱡᱚᱴᱮᱫ, ᱚᱱᱟ ᱠᱚ ᱡᱟᱭᱜᱟ ᱨᱮ ᱦᱩᱭ ᱫᱟᱲᱮᱭᱟᱜᱼᱟ᱾ ᱛᱚ ᱪᱮᱫ ᱞᱮᱠᱟ ᱩᱪᱟᱹᱲᱚᱜ ᱠᱟᱱᱟ? ᱢᱤᱫᱴᱮᱡ ᱢᱟ ᱚᱱᱟ ᱠᱷᱩᱜ ᱟᱨ ᱰᱨᱚᱯᱞᱮᱴ ᱤᱱᱯᱷᱮᱠᱥᱚᱱ ᱛᱮ, ᱠᱷᱩᱜ ᱟᱨ ᱚᱱᱟ ᱦᱟᱹᱪᱷᱤᱢ ᱨᱮᱭᱟᱜ ᱰᱨᱚᱯᱞᱮᱴ, ᱨᱮᱭᱟᱜ ᱰᱨᱚᱯᱞᱮᱴ, ᱚᱱᱟ ᱤᱱᱯᱷᱮᱠᱥᱚᱱ ᱛᱮ, ᱥᱮ ᱛᱤ ᱛᱮ, ᱚᱱᱟ ᱥᱟᱨᱯᱷᱮᱥ ᱚᱠᱟᱴᱟᱜ ᱨᱮ ᱵᱷᱟᱭᱨᱟᱥ ᱢᱮᱱᱟᱜᱼᱟ, ᱚᱱᱟ ᱛᱤ, ᱚᱱᱟ ᱡᱚᱴᱮᱫ ᱞᱮᱠᱷᱟᱡ, ᱚᱱᱟ ᱫᱚ ᱟᱢᱟᱜ ᱛᱤ ᱨᱮ ᱦᱤᱡᱩᱜ ᱠᱟᱱᱟ᱾ ᱤᱱᱟᱹ ᱠᱟᱛᱮ ᱟᱢ ᱫᱚ ᱟᱢᱟᱜ ᱢᱮᱫ, ᱢᱚᱪᱟ, ᱥᱮ ᱟᱢᱟᱜ ᱢᱮᱫᱦᱟ ᱨᱮ ᱛᱤᱢ ᱩᱜᱩᱭ ᱞᱮᱠᱷᱟᱡ, ᱚᱱᱟ ᱫᱚ ᱟᱨᱦᱚᱸ ᱤᱱᱯᱷᱮᱠᱥᱚᱱ ᱟᱢ ᱴᱷᱮᱱ ᱦᱤᱡᱩᱜ ᱠᱟᱱᱟ᱾ ᱢᱩ ᱠᱚᱢ ᱥᱟᱵ ᱞᱮᱱ ᱠᱷᱟᱡ ᱢᱟ ᱰᱟᱭᱨᱮᱠᱴ ᱚᱱᱟ ᱥᱟᱦᱮᱫ ᱤᱭᱟᱹ ᱛᱮ᱾ ᱦᱮᱸ, ᱰᱟᱭᱨᱮᱠᱴ, ᱦᱮᱸ, ᱚᱱᱟ ᱫᱚ ᱪᱟᱞᱟᱜᱼᱟ ᱥᱟᱸᱥ ᱨᱮ᱾ ᱛᱚ ᱚᱱᱟᱛᱮ ᱱᱚᱣᱟ ᱠᱷᱚᱱ ᱵᱟᱧᱪᱟᱜ ᱨᱮᱭᱟᱜ ᱵᱮᱵᱚᱥᱛᱷᱟ ᱢᱮᱱᱟᱜᱼᱟ᱾ ᱱᱚᱣᱟ ᱨᱮᱭᱟᱜ ᱢᱟ ᱴᱨᱤᱴᱢᱮᱱᱴ ᱵᱟᱹᱱᱩᱜᱼᱟ, ᱚᱱᱟᱛᱮ ᱱᱚᱣᱟ ᱵᱟᱧᱪᱟᱣ ᱨᱮᱭᱟᱜ ᱵᱮᱵᱚᱥᱛᱷᱟ ᱪᱮᱫ ᱠᱟᱱᱟ? ᱛᱤ ᱟᱹᱵᱩᱠ᱾ ᱢᱤᱫ ᱛᱟᱞᱟᱣ ᱛᱤ ᱟᱹᱵᱩᱠ ᱦᱩᱭᱩᱜ ᱛᱟᱢᱟ᱾ ᱛᱤ ᱟᱹᱵᱩᱠ ᱫᱚ ᱥᱚᱵᱥᱮ ᱤᱢᱯᱚᱨᱴᱮᱱᱴ ᱡᱤᱱᱤᱥ ᱠᱟᱱᱟ᱾ ᱛᱤᱢ ᱟᱹᱵᱩᱠᱚᱜᱼᱟ, ᱫᱟᱜ ᱛᱮᱢ ᱟᱹᱵᱩᱠᱚᱜᱼᱟ, ᱥᱟᱵᱩᱱ ᱛᱮᱢ ᱟᱹᱵᱩᱠᱚᱜᱼᱟ᱾ ᱮᱱᱛᱮ ᱟᱛᱳ ᱫᱤᱦᱟᱹᱛ ᱚᱲᱟᱜ ᱨᱮᱫᱚ ᱫᱟᱜ ᱟᱨ ᱥᱟᱵᱩᱱ ᱜᱮ᱾ ᱠᱚ ᱢᱮᱱᱫᱟ ᱠᱤ ᱟᱞᱠᱳᱦᱚᱞ ᱵᱮᱥᱰ ᱥᱮᱱᱤᱴᱟᱭᱡᱟᱨ ᱮᱢ ᱤᱭᱩᱡᱽ ᱫᱟᱲᱮᱭᱟᱜᱼᱟ, ᱮᱢ ᱵᱮᱵᱚᱦᱟᱨ ᱫᱟᱲᱮᱭᱟᱜᱼᱟ, ᱢᱮᱱᱠᱷᱟᱱ ᱚᱱᱟ ᱫᱚ ᱡᱚᱛᱚ ᱟᱛᱳ ᱫᱤᱦᱟᱹᱛ ᱚᱲᱟᱜ ᱨᱮᱫᱚ ᱵᱟᱢ ᱧᱟᱢᱟ᱾ ᱥᱚᱦᱚᱨ ᱨᱮᱦᱚᱸ ᱱᱤᱛᱚᱜ ᱯᱨᱚᱵᱞᱮᱢ ᱦᱩᱭᱩᱜ ᱠᱟᱱᱟ᱾ ᱮᱱᱛᱮ ᱟᱭᱢᱟ ᱦᱚᱲ ᱚᱠᱚᱭ ᱠᱤᱥᱟᱹᱬ ᱦᱚᱲ ᱠᱚ ᱠᱤᱨᱤᱧ ᱠᱟᱛᱮ ᱠᱚ ᱫᱚᱦᱚ ᱠᱮᱫᱟ᱾ ᱢᱮᱱᱠᱷᱟᱱ ᱮᱱᱦᱚᱸ ᱠᱚ ᱢᱮᱱᱫᱟ ᱵᱚᱞᱮ ᱥᱟᱵᱩᱱ ᱛᱟᱦᱮᱱ ᱛᱟᱢ ᱠᱷᱟᱱ ᱟᱨ ᱫᱟᱜ ᱛᱟᱦᱮᱱ ᱛᱟᱢ ᱠᱷᱟᱱ ᱫᱚ ᱚᱱᱟ ᱛᱮᱫᱚ ᱱᱚᱣᱟ ᱵᱷᱟᱭᱨᱟᱥ ᱫᱚ ᱟᱹᱨᱩᱵ ᱢᱮᱴᱟᱣ ᱫᱟᱲᱮᱭᱟᱜᱼᱟ᱾ ᱦᱮᱸ, ᱟᱹᱨᱩᱵ ᱢᱮᱴᱟᱣ ᱫᱟᱲᱮᱭᱟᱜᱼᱟ, ᱟᱢᱟᱜ ᱛᱤ ᱠᱷᱚᱱ ᱚᱪᱚᱜᱚᱜᱼᱟ᱾ ᱛᱚᱵᱮ ᱛᱤᱱᱨᱮ ᱡᱟᱦᱟᱸ ᱵᱚᱞᱮ ᱢᱤᱫ ᱛᱟᱞᱟᱣ ᱛᱤ ᱫᱚ ᱟᱹᱨᱩᱵ ᱦᱩᱭᱩᱜ ᱛᱟᱢᱟ᱾ ᱜᱷᱟᱹᱲᱤᱡ ᱜᱷᱟᱹᱲᱤᱡ ᱟᱹᱨᱩᱵ ᱢᱮ, 20-20 ᱢᱤᱱᱤᱴ᱾ ᱦᱮᱸ, ᱦᱮᱸ, ᱚᱱᱠᱟ ᱦᱚᱸ᱾ ᱟᱨ ᱠᱟᱛᱷᱟ ᱫᱚ ᱠᱟᱱᱟ, ᱛᱤᱱᱨᱮ ᱟᱢ ᱡᱟᱦᱟᱱᱟᱜ ᱥᱚᱵᱽᱡᱤ ᱠᱚᱢ ᱩᱜᱩᱭᱮᱫᱟ, ᱚᱱᱟᱢ ᱟᱹᱨᱩᱵ ᱫᱟ, ᱤᱱᱟᱹ ᱠᱟᱛᱮ ᱛᱩᱨᱟᱹᱱᱛ ᱟᱢᱟᱜ ᱛᱤ ᱟᱹᱵᱩᱠ ᱢᱮ᱾ ᱫᱟᱠᱟ ᱩᱛᱩᱭ ᱞᱟᱦᱟᱨᱮ ᱛᱤ ᱟᱹᱵᱩᱠ ᱛᱟᱢ᱾ ᱟᱨ ᱥᱟᱯᱳᱡ ᱡᱟᱦᱟᱸᱭ ᱨᱩᱣᱟᱹᱜ ᱠᱟᱱᱟ ᱠᱚ ᱚᱲᱟᱜ ᱨᱮ, ᱟᱢ ᱡᱟᱦᱟᱸᱭ ᱠᱚ ᱨᱩᱣᱟᱹᱜ ᱠᱟᱱᱟ, ᱩᱱᱠᱩᱢ ᱠᱮᱭᱟᱨ ᱟᱠᱚ ᱠᱟᱱᱟ, ᱩᱱᱠᱩᱢ ᱧᱮᱞᱮᱫ ᱠᱚᱣᱟ, ᱛᱚ ᱩᱱᱠᱩ ᱧᱮᱞ ᱞᱟᱦᱟ ᱩᱱᱠᱩ ᱟᱢᱟᱜ ᱛᱤ ᱟᱹᱨᱩᱵᱚᱜ ᱢᱮ᱾ ᱟᱵᱚ ᱫᱚ ᱡᱚᱢ ᱵᱮᱱᱟᱣ ᱞᱟᱦᱟ ᱦᱚᱸ ᱛᱤ ᱟᱹᱨᱩᱵ ᱡᱟᱹᱨᱩᱲ ᱠᱟᱱᱟ᱾ ᱟᱨ ᱛᱤᱱᱨᱮ ᱜᱤᱫᱽᱨᱟᱹ ᱠᱚᱢ ᱧᱮᱞᱮᱫ ᱠᱚᱣᱟ, ᱴᱚᱭᱞᱮᱴ ᱮᱢ ᱪᱟᱞᱟᱜ ᱠᱟᱱᱟ, ᱵᱷᱮᱨᱤ ᱤᱢᱯᱚᱨᱴᱮᱱᱴ ᱛᱤ ᱟᱹᱨᱩᱵᱚᱜ ᱦᱩᱭᱩᱜᱼᱟ᱾ ᱟᱨ ᱛᱤᱱᱨᱮ ᱰᱤᱦᱟᱹᱛ ᱠᱚᱨᱮ ᱫᱚ ᱟᱵᱚᱨᱮᱱ ᱫᱚ ᱟᱭᱢᱟ ᱜᱟᱹᱭ, ᱰᱟᱝᱨᱟ ᱟᱨ ᱱᱩᱠᱩ ᱮᱱᱤᱢᱮᱞᱥ ᱢᱮᱱᱟᱜ ᱠᱚᱣᱟ, ᱡᱟᱱᱣᱟᱨ ᱠᱚ, ᱧᱮᱞᱮᱫ ᱠᱚᱣᱟ, ᱡᱟᱱᱣᱟᱨ ᱠᱚ ᱵᱚᱱ ᱢᱮᱱᱟᱜ ᱠᱚᱣᱟ᱾ ᱛᱚ ᱩᱱᱠᱩ ᱢᱟ ᱵᱚᱱ ᱜᱚᱲᱟ ᱛᱮᱵᱚᱱ ᱪᱟᱞᱟᱜᱼᱟ, ᱩᱱᱠᱩ ᱚᱸᱰᱮ ᱵᱚᱱ ᱥᱟᱯᱷᱟᱭᱟ᱾ ᱛᱚ ᱤᱱᱟᱹ ᱛᱟᱭᱱᱚᱢ ᱛᱩᱨᱟᱹᱱᱛ ᱛᱤ ᱟᱹᱵᱩᱠ ᱡᱟᱹᱨᱩᱲ ᱠᱟᱱᱟ᱾ ᱦᱮᱸ, ᱥᱟᱵᱚᱱ ᱥᱟᱯᱷᱟ ᱮᱠᱫᱚᱢ᱾ ᱦᱮᱸ, ᱥᱟᱵᱚᱱ ᱥᱟᱯᱷᱟ ᱠᱟᱛᱮ, ᱥᱟᱵᱚᱱ ᱥᱟᱯᱷᱟ᱾ ᱛᱚ ᱱᱚᱣᱟ ᱠᱚ ᱫᱚ ᱟᱹᱰᱤ ᱵᱚᱞᱮ ᱢᱚᱱ ᱨᱮ ᱫᱚᱦᱚᱭ ᱦᱩᱭᱩᱜ ᱛᱟᱵᱚᱱᱟ ᱠᱤ ᱢᱤᱫ ᱛᱮᱞᱟ ᱛᱤ ᱟᱹᱵᱩᱠ ᱥᱟᱯᱷᱟᱭ ᱦᱩᱭᱩᱜ ᱛᱟᱢᱟ᱾ ᱟᱨ ᱢᱤᱫᱴᱮᱡ ᱡᱤᱱᱤᱥ ᱟᱨ ᱛᱤᱱᱨᱮ ᱠᱷᱩᱜ ᱥᱮ ᱢᱟᱸᱫᱟ ᱦᱩᱭ ᱞᱮᱱᱠᱷᱟᱱ, ᱠᱷᱩᱜ ᱞᱮᱠᱷᱟᱡ ᱵᱚᱱ ᱢᱤᱫᱴᱮᱡ ᱨᱩᱢᱟᱞ ᱥᱮ ᱛᱤ ᱥᱮ ᱟᱵᱚᱣᱟᱜ ᱤᱭᱟᱹᱛᱮ ᱦᱟᱢᱮᱥᱟ ᱟᱵᱚᱣᱟᱜ ᱵᱚᱞᱮ ᱢᱚᱪᱟ ᱠᱚᱵᱚᱱ ᱵᱚᱱᱫᱟ᱾ ᱦᱮᱸ, ᱵᱮᱫ ᱦᱩᱭᱩᱜᱼᱟ᱾ ᱥᱚᱢᱚᱭ᱾ ᱦᱮᱸ, ᱯᱚᱴᱚᱢ ᱦᱮᱸ᱾ ᱦᱩᱭᱩᱜᱼᱟ ᱥᱮ ᱵᱮᱫᱚᱜ ᱦᱩᱭᱩᱜᱼᱟ᱾ ᱦᱮᱸ, ᱯᱚᱴᱚᱢ, ᱦᱮᱸ, ᱦᱮᱸ᱾ ᱚᱱᱟ ᱫᱚ ᱤᱭᱟᱹ ᱠᱟᱱᱟ᱾ ᱟᱨ ᱱᱤᱛᱚᱜ ᱫᱚ ᱮᱱᱛᱮ ᱱᱤᱛᱚᱜ ᱞᱚᱠᱰᱟᱣᱩᱱ ᱦᱩᱭ ᱠᱟᱱᱛᱮ ᱟᱭᱢᱟ ᱦᱚᱲ ᱵᱟᱨᱦᱮ ᱠᱷᱚᱱ ᱠᱚ ᱦᱤᱡᱩᱜ ᱠᱟᱱᱟ, ᱨᱩᱣᱟᱹᱲ ᱠᱟᱱᱟ ᱠᱚ ᱥᱮ, ᱥᱚᱦᱚᱨ ᱵᱟᱡᱟᱨ ᱠᱷᱚᱱ ᱟᱛᱩ ᱥᱮᱫ ᱠᱚ ᱨᱩᱣᱟᱹᱲ ᱠᱟᱱᱟ᱾ ᱛᱚ ᱩᱱᱠᱩ ᱫᱚ ᱱᱚᱣᱟ ᱥᱳᱥᱟᱞ ᱰᱤᱥᱴᱮᱱᱥᱤᱝ ᱚᱠᱟᱴᱟᱜ ᱠᱚ ᱢᱮᱱᱫᱟ, ᱚᱱᱟ ᱡᱮᱢᱚᱱ 14 ᱫᱤᱱ ᱞᱟᱹᱜᱤᱫ ᱠᱚ ᱫᱚᱦᱚᱭ, ᱵᱟᱨᱦᱮ ᱥᱮᱫ ᱟᱞᱚ ᱠᱚ ᱪᱟᱞᱟᱜ ᱢᱟ, ᱟᱨ ᱚᱲᱟᱜ ᱨᱮᱜᱮ ᱠᱚ ᱛᱟᱦᱮᱱ ᱢᱟ᱾ ᱟᱨ ᱠᱚ ᱧᱮᱞ ᱠᱷᱟᱱ ᱠᱤ ᱱᱚᱝᱠᱟ ᱨᱩᱣᱟᱹ ᱦᱩᱭᱩᱜ ᱠᱟᱱᱟ ᱥᱮ ᱡᱟᱦᱟᱸ ᱞᱮᱠᱟᱱᱟᱜ ᱚᱱᱠᱟᱱᱟᱜ ᱥᱟᱸᱥ ᱨᱮᱭᱟᱜ ᱯᱨᱚᱵᱞᱮᱢ ᱦᱩᱭᱩᱜ ᱠᱟᱱ ᱠᱷᱟᱱ, ᱛᱚᱵᱮ ᱚᱱᱟ ᱠᱚᱫᱚ ᱩᱱᱠᱩ ᱫᱚ ᱵᱚᱞᱮ ᱰᱟᱠᱛᱚᱨ ᱴᱷᱮᱱ ᱪᱟᱞᱟᱜ ᱡᱟᱹᱨᱩᱲ ᱪᱟᱞᱟᱜ ᱡᱟᱹᱨᱩᱲ ᱠᱟᱱᱟ᱾ ᱦᱮᱸ, ᱦᱮᱸ᱾ ᱛᱚ ᱱᱚᱣᱟ ᱠᱚ ᱧᱮᱞ ᱤᱭᱟᱹᱭ ᱦᱩᱭᱩᱜᱼᱟ᱾ ᱮᱱᱛᱮ ᱵᱟᱧᱪᱟᱣ ᱜᱮ ᱟᱵᱚᱣᱟᱜ ᱞᱟᱹᱴᱩ ᱤᱢᱯᱚᱨᱴᱮᱱᱥ ᱠᱟᱱᱟ᱾ ᱦᱮᱸ᱾ ᱟᱫᱚ ᱚᱲᱟᱜ ᱨᱮ ᱛᱟᱦᱮᱱ ᱢᱟ ᱞᱟᱹᱠᱛᱤ ᱠᱟᱱ ᱜᱮ, ᱞᱚᱠᱰᱟᱣᱩᱱ ᱠᱟᱱᱟ᱾ ᱟᱨ ᱦᱮᱸ, ᱮᱠᱫᱚᱢ ᱠᱟᱱ ᱜᱮᱭᱟ, ᱮᱠᱫᱚᱢ ᱱᱚᱣᱟ ᱞᱟᱹᱠᱛᱤ ᱥᱚᱨᱠᱟᱨ ᱠᱟᱱ ᱜᱮᱭᱟ᱾ ᱢᱮᱱᱠᱷᱟᱱ ᱡᱟᱦᱟᱱᱟᱜ ᱡᱩᱫᱤ, ᱦᱮᱸ, ᱟᱹᱰᱤ ᱛᱮᱫ ᱜᱮ ᱡᱟᱹᱨᱩᱲ ᱠᱟᱹᱢᱤ ᱯᱟᱲᱟᱣ ᱞᱮᱱᱠᱷᱟᱱ ᱪᱮᱫ ᱞᱮᱠᱟ ᱩᱰᱩᱠᱚᱜ ᱦᱩᱭᱩᱜᱼᱟ? ᱩᱰᱩᱠᱚᱜ ᱠᱷᱟᱱ ᱫᱚ ᱛᱤᱱᱨᱮᱢ ᱩᱰᱩᱠᱚᱜᱼᱟ, ᱡᱟᱦᱟᱸ ᱛᱤᱱᱨᱮᱢ ᱩᱰᱩᱠᱚᱜᱼᱟ, ᱛᱤ ᱢᱟ ᱟᱹᱵᱩᱠ ᱠᱟᱛᱮᱢ ᱩᱰᱩᱠᱚᱜ ᱠᱟᱱ ᱜᱮᱭᱟ᱾ ᱛᱤᱱᱨᱮ ᱦᱚᱲ ᱠᱚ ᱠᱷᱚᱱ ᱦᱟᱢᱮᱥᱟ 1 ᱢᱤᱴᱟᱨ ᱨᱮᱭᱟᱜ ᱫᱩᱨᱤ, ᱚᱱᱟ ᱰᱤᱥᱴᱮᱱᱥ ᱢᱮᱱᱴᱮᱱ ᱦᱩᱭᱩᱜᱼᱟ᱾ ᱦᱮᱸ᱾ ᱟᱨ ᱱᱤᱛᱚᱜ ᱵᱚᱞᱮ ᱟᱭᱢᱟ ᱦᱚᱲ ᱢᱟᱥᱠ ᱠᱚ ᱦᱚᱨᱚᱜ ᱫᱟ, ᱢᱟᱥᱠ ᱠᱚᱠᱚ ᱦᱚᱨᱚᱜ ᱫᱟ, ᱢᱮᱱᱠᱷᱟᱱ ᱚᱠᱟᱴᱟᱜ WHO ᱢᱮᱱᱫᱟ ᱠᱤ ᱟᱢᱟᱜ ᱨᱩᱣᱟᱹ ᱵᱟᱹᱱᱩᱜ ᱛᱟᱢ ᱠᱷᱟᱱ ᱫᱚ ᱚᱱᱟ ᱰᱤᱥᱴᱮᱱᱥ ᱮᱢ ᱢᱮᱱᱴᱮᱱ ᱞᱮᱠᱷᱟᱱ ᱢᱟᱥᱠ ᱦᱚᱨᱚᱜ ᱨᱮᱭᱟᱜ ᱪᱮᱫ ᱡᱟᱹᱨᱩᱲ ᱦᱚᱸ ᱵᱟᱝ ᱠᱟᱱᱟ᱾ ᱢᱮᱱᱠᱷᱟᱱ ᱟᱢ ᱴᱷᱮᱱ ᱠᱷᱩᱜ ᱥᱮ ᱨᱩᱣᱟᱹ ᱚᱱᱠᱟᱱᱟᱜ ᱡᱟᱦᱟᱱᱟᱜ ᱢᱮᱱᱟᱜ ᱛᱟᱢ ᱠᱷᱟᱱ ᱫᱚ ᱢᱟᱥᱠ ᱵᱮᱴᱟᱨ ᱦᱚᱨᱚᱜ ᱞᱮᱠᱷᱟᱱ ᱵᱮᱴᱟᱨᱟ᱾ ᱦᱮᱸ, ᱢᱮᱱᱠᱷᱟᱱ ᱵᱚᱛᱚᱨ ᱛᱮ ᱟᱭᱢᱟ ᱡᱚᱛᱚ ᱦᱚᱲ ᱜᱮ ᱢᱟᱥᱠ ᱠᱚ ᱦᱚᱨᱚᱜ ᱮᱫᱟ᱾ ᱢᱮᱱᱠᱷᱟᱱ ᱟᱢᱟᱜ ᱨᱩᱣᱟᱹ ᱠᱚ ᱵᱟᱹᱱᱩᱜ ᱠᱚ ᱛᱟᱢ ᱠᱷᱟᱱ, ᱟᱢ ᱫᱚ ᱚᱱᱟ ᱰᱤᱥᱴᱮᱱᱥ ᱮᱢ ᱢᱮᱱᱴᱮᱱ ᱠᱷᱟᱱ ᱫᱚ ᱢᱟᱥᱠ ᱦᱚᱨᱚᱜ ᱨᱮᱭᱟᱜ ᱪᱮᱫ ᱡᱟᱹᱨᱩᱲ ᱦᱚᱸ ᱵᱟᱹᱱᱩᱜᱼᱟ᱾ ᱰᱤᱥᱴᱮᱱᱥᱤᱝ ᱜᱮ ᱵᱚᱞᱮ ᱢᱟᱥᱠ ᱵᱟᱢ ᱞᱟᱜᱟᱣ ᱨᱮᱦᱚᱸᱭ ᱵᱟᱧᱪᱟᱣ ᱫᱟᱲᱮᱭᱟᱢᱟ᱾ ᱵᱟᱧᱪᱟᱣ ᱢᱮᱭᱟ, ᱦᱮᱸ᱾ ᱟᱨ ᱪᱮᱫ ᱡᱚᱢ ᱧᱩ ᱨᱮᱦᱚᱸ ᱡᱟᱦᱟᱱᱟᱜ ᱚᱱᱠᱟ ᱵᱤᱥᱮᱥ ᱫᱷᱮᱭᱟᱱ ᱮᱢᱚᱜ ᱨᱮᱭᱟᱜ ᱡᱟᱹᱨᱩᱲ ᱠᱟᱱᱟ ᱵᱚᱞᱮ ᱵᱚᱱ ᱚᱱᱟ? ᱦᱮᱸ, ᱡᱚᱢ ᱫᱚ ᱱᱮᱪᱟᱨᱟᱞᱤ ᱱᱤᱛᱚᱜ ᱟᱢᱟᱜ ᱤᱢᱤᱭᱩᱱᱤᱴᱤ ᱛᱷᱚ ᱵᱟᱹᱲᱛᱤ ᱠᱟᱱ ᱫᱚᱦᱚᱭ ᱦᱩᱭᱩᱜ ᱛᱟᱢᱟ᱾ ᱦᱮᱸ᱾ ᱛᱚ ᱤᱢᱤᱭᱩᱱᱤᱴᱤ ᱞᱟᱹᱜᱤᱫ ᱫᱚ ᱟᱢ ᱫᱮᱴ ᱢᱤᱱᱥ ᱱᱚᱣᱟ ᱯᱨᱳᱴᱤᱱ ᱡᱟᱹᱥᱛᱤᱢ ᱡᱚᱢᱟ, ᱥᱮ ᱥᱟᱠ ᱥᱚᱵᱽᱡᱤ ᱱᱤᱛᱚᱜ ᱢᱩᱥᱠᱤᱞ ᱜᱮᱭᱟ ᱧᱟᱢ ᱞᱟᱹᱜᱤᱫ, ᱢᱮᱱᱠᱷᱟᱱ ᱪᱮᱫ ᱮᱢ ᱧᱟᱢᱟ ᱢᱚᱸᱡᱽ ᱛᱮ ᱡᱚᱢ ᱦᱩᱭᱩᱜᱼᱟ᱾ ᱟᱪᱪᱷᱟ, ᱢᱚᱸᱡᱽ ᱛᱮ ᱫᱟᱹᱞ ᱠᱚ, ᱫᱟᱠᱟ ᱠᱚ, ᱦᱮᱸ, ᱥᱟᱯᱷᱟ ᱠᱟᱛᱮ ᱡᱚᱢ ᱦᱩᱭᱩᱜᱼᱟ᱾ ᱟᱨ ᱡᱤᱞ ᱮᱢ ᱤᱥᱤᱱ ᱠᱷᱟᱱ ᱫᱚ ᱟᱹᱰᱤ ᱢᱚᱸᱡᱽ ᱛᱮ ᱥᱟᱯᱷᱟᱭ ᱦᱩᱭᱩᱜᱼᱟ᱾ ᱤᱱᱟᱹᱛᱮ ᱟᱢᱟᱜ ᱛᱤ ᱫᱚ ᱱᱮᱪᱟᱨᱟᱞᱤ ᱥᱟᱵᱚᱱ ᱛᱮ ᱥᱟᱯᱷᱟᱭ ᱢᱮ, ᱟᱨ ᱤᱥᱤᱱ ᱫᱚ ᱟᱹᱰᱤ ᱢᱚᱸᱡᱽ ᱛᱮ ᱤᱥᱤᱱ ᱦᱩᱭᱩᱜᱼᱟ᱾ ᱵᱚᱞᱮ ᱠᱚᱢ ᱤᱥᱤᱱ ᱫᱚ ᱵᱟᱝ ᱦᱩᱭ ᱫᱟᱲᱮᱭᱟᱜᱼᱟ, ᱮᱠᱫᱚᱢ ᱯᱩᱨᱟᱹ ᱤᱥᱤᱱ ᱵᱚᱞᱮ ᱦᱩᱭᱩᱜᱼᱟ᱾ ᱟᱹᱰᱤ ᱚᱲᱜᱚ ᱯᱚᱲᱜᱚᱢ ᱤᱥᱤᱱ ᱠᱮᱫᱟ, ᱚᱱᱠᱟ ᱫᱚ ᱵᱟᱝ᱾ ᱵᱟᱝ, ᱵᱟᱝ, ᱮᱠᱫᱚᱢ ᱚᱱᱠᱟ ᱫᱚ ᱵᱟᱝ ᱦᱩᱭᱩᱜᱼᱟ᱾ ᱮᱠᱫᱚᱢ ᱢᱚᱸᱡᱽ ᱛᱮ ᱤᱥᱤᱱ ᱦᱩᱭᱩᱜᱼᱟ᱾ ᱡᱤᱞ ᱡᱚᱢ ᱫᱚ ᱵᱟᱠᱚ ᱵᱟᱨᱚᱱ ᱫᱟ, ᱢᱮᱱᱠᱷᱟᱱ ᱢᱚᱸᱡᱽ ᱛᱮ ᱤᱥᱤᱱ ᱦᱩᱭᱩᱜᱼᱟ᱾ ᱟᱫᱚ ᱢᱟᱱᱞᱤᱭᱟ ᱡᱟᱦᱟᱸᱭ ᱚᱱᱠᱟ ᱵᱚᱱ ᱧᱮᱞᱮᱫ ᱠᱚᱣᱟ ᱠᱚ, ᱠᱷᱩᱜ ᱫᱟᱠᱚ ᱥᱮ ᱛᱷᱚᱲᱟ ᱨᱩᱣᱟᱹ ᱢᱮᱱᱟᱜ ᱛᱟᱠᱚᱣᱟ, ᱟᱨ ᱮᱭᱥᱮ ᱢᱟ ᱱᱚᱣᱟ ᱱᱤᱭᱟᱹ ᱠᱚ ᱫᱤᱱ ᱨᱮᱢᱟ, ᱚᱠᱟ ᱥᱚᱢᱚᱭ ᱠᱟᱱ ᱱᱤᱭᱟᱹ ᱠᱚ ᱫᱤᱱ ᱨᱮᱢᱟ, ᱟᱨ ᱵᱚᱪᱷᱚᱨ ᱥᱮᱨᱢᱟ ᱠᱚᱨᱮ ᱦᱚᱸᱵᱚ ᱫᱤᱥᱟᱹᱭ ᱞᱮᱠᱷᱟᱡ ᱫᱚ ᱛᱷᱚᱲᱟ ᱚᱱᱠᱟ ᱨᱩᱣᱟᱹ ᱠᱷᱩᱜ ᱢᱟᱸᱫᱟ ᱞᱮᱠᱟ ᱫᱚ ᱱᱤᱭᱟᱹ ᱠᱚ ᱫᱤᱱ ᱨᱮᱫᱚ ᱥᱟᱵ ᱮᱫ ᱵᱚᱱ ᱠᱟᱱ ᱜᱮᱭᱟ᱾ ᱢᱮᱱᱠᱷᱟᱱ ᱮᱱ ᱨᱮᱦᱚᱸ ᱡᱩᱫᱤ ᱚᱱᱠᱟ ᱵᱚᱱ ᱧᱮᱞ ᱞᱮᱠᱷᱟᱱ ᱫᱚ ᱩᱱᱠᱩ ᱫᱚ ᱦᱮᱞᱛᱷ ᱠᱮᱭᱟᱨ ᱥᱮᱱᱴᱟᱨ ᱛᱮ ᱥᱮ ᱦᱚᱥᱯᱤᱴᱟᱞ ᱠᱚᱛᱮ ᱤᱫᱤ ᱠᱚ ᱦᱩᱭᱩᱜᱼᱟ᱾ ᱪᱟᱞᱟᱜ ᱡᱟᱹᱨᱩᱲ ᱠᱟᱱ ᱛᱟᱠᱚᱣᱟ, ᱪᱟᱞᱟᱜ᱾ ᱟᱨ ᱢᱤᱫᱴᱮᱡ ᱡᱤᱱᱤᱥ ᱤᱧ ᱦᱤᱲᱤᱧ ᱠᱮᱫᱟ, ᱱᱚᱣᱟ ᱨᱩᱣᱟᱹ ᱫᱚ ᱡᱚᱛᱚ ᱮᱡᱽ ᱜᱨᱩᱯ ᱨᱮᱜᱮ ᱦᱩᱭᱩᱜᱼᱟ, ᱡᱚᱛᱚ ᱩᱢᱮᱨ ᱨᱮᱱ ᱠᱚ ᱧᱟᱢ ᱫᱟᱲᱮᱭᱟᱜᱼᱟ᱾ ᱢᱮᱱᱠᱷᱟᱱ ᱵᱤᱥᱮᱥ ᱠᱟᱨ ᱩᱱᱠᱩ ᱚᱠᱚᱭ ᱫᱚ 60 ᱤᱭᱟᱨᱥ ᱮᱱᱰ ᱟᱵᱟᱵᱷ ᱠᱟᱱᱟ ᱠᱚ, ᱩᱱᱠᱩ ᱨᱮᱫᱚ ᱱᱚᱣᱟ, ᱫᱮᱴ ᱢᱤᱱᱥ ᱠᱚᱢᱯᱞᱤᱠᱮᱥᱚᱱᱥ ᱠᱚᱫᱚ ᱡᱟᱹᱥᱛᱤ ᱜᱮ ᱧᱮᱞᱚᱜ ᱠᱟᱱᱟ ᱱᱚᱣᱟ ᱠᱳᱵᱷᱤᱰ-19 ᱮᱢ ᱧᱟᱢ ᱞᱮᱠᱷᱟᱡ, ᱰᱤᱡᱤᱡᱽ᱾ ᱟᱨ ᱪᱮᱫ ᱠᱟᱹᱴᱤᱡ ᱜᱤᱫᱽᱨᱟᱹ ᱠᱚᱦᱚᱸ? ᱦᱮᱸ, ᱠᱟᱹᱴᱤᱡ ᱜᱤᱫᱽᱨᱟᱹ ᱡᱚᱛᱚ ᱦᱚᱲ ᱠᱚ ᱧᱟᱢ ᱮᱫᱟ, ᱢᱮᱱᱠᱷᱟᱱ ᱠᱚᱢᱯᱞᱤᱠᱮᱥᱚᱱᱥ ᱫᱚ ᱡᱟᱹᱥᱛᱤ ᱚᱱᱟ ᱮᱡᱮᱰ ᱨᱮᱠᱚ ᱧᱮᱞ ᱮᱫᱟ᱾ ᱟᱪᱪᱷᱟ, 7 ᱵᱚᱪᱷᱚᱨ ᱠᱷᱚᱱ ᱪᱮᱛᱟᱱ, 60 ᱥᱮᱨᱢᱟ ᱚᱠᱚᱭᱟᱜ ᱦᱩᱭᱮᱱ, ᱚᱱᱟ ᱠᱷᱚᱱ ᱪᱮᱛᱟᱱ ᱦᱩᱭᱮᱱ ᱛᱟᱠᱚ, ᱩᱱᱠᱩ ᱩᱢᱮᱨ ᱠᱷᱚᱱ ᱠᱚ ᱞᱟᱦᱟᱣ ᱟᱠᱟᱱ, ᱦᱮᱸ, ᱦᱮᱸ᱾ ᱩᱱᱠᱩ ᱨᱮᱫᱚ ᱡᱟᱹᱥᱛᱤ ᱧᱮᱞᱚᱜᱼᱟ᱾ ᱟᱨ ᱢᱤᱫᱴᱮᱡ ᱡᱤᱱᱤᱥ ᱫᱚ ᱚᱠᱚᱭᱟᱜ ᱪᱤᱱᱤ ᱨᱮᱭᱟᱜ ᱰᱟᱭᱟᱵᱤᱴᱤᱥ ᱢᱮᱱᱟᱜ ᱛᱟᱠᱚᱣᱟ, ᱪᱤᱱᱤ ᱨᱩᱣᱟᱹ, ᱥᱮ ᱦᱟᱭᱯᱟᱨᱴᱮᱱᱥᱚᱱ, ᱥᱮ ᱡᱮᱱᱚ ᱦᱟᱨᱴ ᱨᱮᱭᱟᱜ, ᱥᱮ ᱢᱤᱫᱴᱮᱡ ᱠᱨᱚᱱᱤᱠ ᱰᱤᱡᱤᱡᱽ ᱢᱮᱱᱟᱜ ᱛᱟᱠᱚ ᱠᱷᱟᱡ, ᱩᱱᱠᱩ ᱨᱮᱫᱚ ᱡᱟᱹᱥᱛᱤ ᱜᱮ ᱧᱮᱞᱚᱜ ᱠᱟᱱᱟ ᱱᱚᱣᱟ, ᱵᱚᱞᱮ ᱨᱩᱣᱟᱹᱢ ᱧᱟᱢ ᱞᱮᱠᱷᱟᱡ ᱠᱚᱢᱯᱞᱤᱠᱮᱥᱚᱱ ᱨᱮᱴ ᱡᱟᱹᱥᱛᱤ ᱦᱩᱭᱩᱜ ᱠᱟᱱᱟ᱾ ᱚᱱᱟᱛᱮ ᱱᱩᱠᱩ ᱯᱮᱥᱮᱱᱴᱥ ᱫᱚ ᱟᱹᱰᱤ ᱠᱮᱭᱟᱨᱯᱷᱩᱞ ᱛᱟᱦᱮᱱ ᱡᱟᱹᱨᱩᱲ ᱠᱟᱱ ᱛᱟᱠᱚᱣᱟ, ᱟᱹᱰᱤ ᱥᱟᱵᱫᱷᱟᱱᱤ ᱨᱮ ᱛᱟᱦᱮᱱ ᱦᱩᱭᱩᱜᱼᱟ᱾ ᱟᱨ ᱱᱚᱣᱟ ᱞᱚᱠᱰᱟᱣᱩᱱ ᱥᱮ ᱱᱚᱣᱟ ᱥᱳᱥᱟᱞ ᱰᱤᱥᱴᱮᱱᱥᱤᱝ ᱫᱚ ᱟᱹᱰᱤ ᱦᱟᱞᱠᱟ ᱯᱷᱩᱞᱠᱟ ᱫᱚ ᱵᱟᱠᱚ ᱦᱟᱛᱟᱣ ᱫᱟᱲᱮᱭᱟᱜᱼᱟ᱾ ᱟᱨ ᱪᱮᱫ ᱞᱮᱠᱟ ᱠᱚ ᱢᱮᱱᱟ ᱡᱮ ᱞᱚᱞᱚ ᱫᱟᱜ ᱠᱚ ᱧᱩᱭ ᱯᱮ ᱥᱮ ᱞᱚᱞᱚ ᱫᱟᱜ ᱛᱮ ᱜᱟᱞᱜᱟᱞᱟᱣ ᱯᱮ, ᱚᱱᱠᱟ ᱜᱟᱲᱜᱟᱲᱟᱣ ᱯᱮ? ᱦᱮᱸ, ᱮᱱᱛᱮ ᱩᱱᱠᱩ ᱠᱚᱭ ᱥᱳᱨ ᱛᱷᱨᱳᱴ ᱠᱚ ᱢᱮᱱᱟᱜ ᱛᱟᱠᱚᱣᱟ, ᱛᱷᱚᱲᱟ ᱚᱱᱠᱟ ᱪᱮᱫ ᱞᱮᱠᱟ ᱪᱚ, ᱛᱚᱵᱮ ᱚᱱᱠᱟᱱ ᱜᱟᱲᱜᱟᱲᱟᱣ ᱫᱟᱲᱮᱭᱟᱜᱼᱟ᱾ ᱚᱱᱟ ᱫᱚ ᱵᱤᱠᱚᱡᱽ ᱛᱤᱱᱨᱮ ᱟᱵᱚ ᱦᱚᱸ ᱯᱷᱞᱩ ᱞᱮᱠᱟ ᱵᱚᱱ ᱦᱩᱭ ᱞᱮᱱᱠᱷᱟᱱ, ᱢᱮᱱᱠᱷᱟᱱ ᱛᱤᱱᱨᱮ ᱚᱱᱟ ᱥᱤᱢᱴᱚᱢᱥ ᱡᱟᱹᱥᱛᱤ ᱮᱢ ᱟᱹᱭᱠᱟᱹᱣ ᱫᱟ, ᱟᱨ ᱯᱷᱤᱵᱟᱨ ᱦᱚᱸ ᱟᱹᱰᱤ ᱦᱟᱭ ᱯᱷᱤᱵᱟᱨ ᱦᱩᱭᱩᱜ ᱠᱟᱱᱟ, ᱚᱱᱟᱛᱮ ᱛᱷᱚᱲᱟ ᱢᱤᱫᱴᱮᱡ ᱡᱩᱫᱟᱹ ᱜᱮ ᱯᱷᱞᱩ ᱞᱮᱠᱟ ᱢᱟ, ᱯᱷᱞᱩ ᱠᱷᱚᱱ ᱟᱹᱰᱤ ᱡᱟᱹᱥᱛᱤ ᱵᱟᱝ ᱢᱚᱡᱽ ᱮᱢ ᱟᱹᱭᱠᱟᱹᱣ ᱠᱷᱟᱱ ᱫᱚ ᱰᱮᱯᱷᱤᱱᱮᱴᱞᱤ ᱟᱢ ᱱᱤᱛᱚᱜ ᱫᱚ ᱟᱢ ᱦᱮᱸ, ᱮᱱᱛᱮ ᱚᱱᱟ ᱯᱷᱞᱩ ᱨᱮᱫᱚ, ᱦᱮᱸ, ᱯᱷᱞᱩ ᱠᱚᱨᱮ ᱫᱚ ᱱᱚᱨᱢᱟᱞᱤ ᱥᱮ ᱥᱟᱫᱷᱟᱨᱚᱱ ᱵᱚᱱ ᱧᱮᱞ ᱞᱮᱠᱷᱟᱱ ᱫᱚ ᱩᱱᱟᱹᱜ ᱥᱟᱦᱮᱫ ᱦᱟᱛᱟᱣ ᱨᱮ ᱢᱩᱥᱠᱤᱞ ᱩᱱᱟᱹᱜ ᱫᱚ ᱵᱟᱝ ᱦᱩᱭᱩᱜᱼᱟ᱾ ᱦᱮᱸ, ᱢᱮᱱᱠᱷᱟᱱ ᱱᱚᱣᱟ ᱠᱳᱨᱳᱱᱟ ᱵᱷᱟᱭᱨᱟᱥ ᱩᱪᱟᱹᱲ ᱠᱟᱣᱟᱫ ᱢᱮ ᱠᱷᱟᱡ ᱫᱚ ᱚᱱᱟ ᱵᱟᱹᱭ ᱵᱟᱹᱭ ᱛᱮ ᱚᱱᱟ ᱫᱚ ᱥᱟᱦᱮᱫ ᱨᱮᱦᱚᱸ ᱟᱹᱰᱤ ᱟᱸᱴᱮᱢ ᱢᱩᱥᱠᱤᱞᱚᱜᱼᱟ, ᱥᱮ ᱪᱮᱫ ᱞᱮᱠᱟ? ᱦᱮᱸ, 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 ᱚᱱᱠᱟ ᱜᱮ ᱦᱩᱭᱩᱜᱼᱟ᱾ ᱞᱟᱭᱤᱠ ᱱᱚᱣᱟ ᱯᱩᱨᱟᱹ ᱵᱚᱞᱮ ᱢᱤᱫᱴᱮᱡ ᱥᱯᱮᱠᱴᱨᱟᱢ ᱚᱯᱷ ᱰᱤᱡᱤᱡᱽ ᱠᱟᱱᱟ᱾ ᱟᱭᱢᱟ ᱦᱚᱲ ᱫᱚ ᱮᱠᱮᱱ ᱠᱚᱢ, ᱟᱭᱢᱟ ᱦᱚᱲ ᱫᱚ ᱪᱮᱫ ᱥᱤᱢᱴᱚᱢᱥ ᱦᱚᱸ ᱵᱟᱝ ᱦᱩᱭᱩᱜᱼᱟ, ᱮᱠᱮᱱ ᱠᱮᱨᱤᱭᱟᱨᱥ ᱠᱚ ᱦᱩᱭ ᱫᱟᱲᱮᱭᱟᱜᱼᱟ᱾ ᱚᱱᱟᱛᱮ ᱚᱱᱟ ᱵᱚᱛᱚᱨ ᱫᱚ ᱢᱮᱱᱟᱜᱼᱟ ᱠᱤ ᱟᱢ ᱫᱚ ᱪᱮᱫ ᱥᱤᱢᱴᱚᱢᱥ ᱦᱚᱸ ᱵᱟᱢ ᱢᱮᱱᱟᱜᱼᱟ᱾ ᱟᱨ ᱚᱱᱟᱛᱮ ᱱᱚᱣᱟ ᱥᱳᱥᱟᱞ ᱰᱤᱥᱴᱮᱱᱥᱤᱝ ᱫᱚᱠᱚ ᱢᱮᱱᱴᱮᱱ ᱮᱫᱟ᱾ ᱠᱤ ᱟᱢ ᱫᱚ ᱵᱟᱢ ᱵᱟᱰᱟᱭᱟ ᱠᱤ ᱩᱱᱤ ᱦᱚᱲ ᱫᱚ ᱠᱷᱩᱜ ᱦᱚᱸ ᱵᱟᱹᱱᱩᱜ ᱛᱟᱭᱟ, ᱢᱟᱸᱫᱟ ᱦᱚᱸ ᱵᱟᱹᱱᱩᱜ ᱛᱟᱭᱟ, ᱢᱮᱱᱠᱷᱟᱱ ᱩᱱᱤ ᱫᱚ ᱠᱮᱨᱤᱭᱟᱨ ᱮ ᱦᱩᱭ ᱫᱟᱲᱮᱭᱟᱜᱼᱟ᱾ ᱯᱟᱥᱮᱡ ᱩᱱᱤ ᱨᱮ ᱢᱮᱱᱟᱜ᱾ ᱦᱮᱸ, ᱦᱮᱸ, ᱩᱱᱤ ᱨᱮ ᱢᱮᱱᱟᱜᱼᱟ᱾ ᱟᱨ ᱯᱟᱥᱮᱡ ᱢᱤᱫᱴᱮᱡ ᱦᱚᱲ ᱠᱚᱭ 60 ᱤᱭᱟᱨᱥ ᱯᱞᱟᱥ ᱠᱟᱱᱟᱭ, ᱦᱮᱸ, ᱦᱮᱸ, ᱩᱱᱤ ᱴᱷᱮᱱ ᱩᱪᱟᱹᱲ ᱮᱱᱟ, ᱛᱚ ᱩᱱᱤ ᱫᱚ ᱟᱨᱦᱚᱸ ᱠᱚᱢᱯᱞᱤᱠᱮᱴᱮᱰ ᱦᱩᱭᱩᱜ ᱛᱟᱭᱟ᱾ ᱦᱮᱸ, ᱦᱮᱸ, ᱦᱮᱸ᱾ ᱟᱨ ᱱᱚᱣᱟ ᱮᱱᱛᱮ ᱟᱫᱚᱢ ᱫᱚ ᱚᱱᱮ ᱚᱠᱟ ᱤᱢᱤᱭᱩᱱ ᱥᱤᱥᱴᱮᱢ ᱮᱢ ᱞᱟᱹᱭ ᱠᱮᱫᱟ, ᱢᱟᱱᱮ ᱨᱳᱜᱽ ᱵᱤᱜᱷᱤᱱ ᱴᱷᱮᱠᱟᱣ ᱫᱟᱨᱟᱢ ᱨᱮᱭᱟᱜ ᱫᱟᱲᱮ ᱚᱠᱟ ᱦᱚᱲᱢᱚ ᱨᱮ ᱛᱟᱦᱮᱸᱱ, ᱚᱱᱟ ᱟᱫᱚᱢ ᱦᱚᱲᱟᱜ ᱫᱚ ᱵᱟᱹᱲᱛᱤ ᱜᱮ ᱛᱟᱦᱮᱱᱟ, ᱡᱟᱹᱥᱛᱤ ᱜᱮ ᱛᱟᱦᱮᱱᱟ᱾ ᱟᱫᱚ ᱩᱱᱤ ᱫᱚᱭ ᱴᱷᱮᱠᱟᱣ ᱫᱟᱨᱟᱢ ᱠᱮᱫᱟ, ᱢᱮᱱᱠᱷᱟᱱ ᱵᱷᱟᱭᱨᱟᱥ ᱛᱮᱫ ᱫᱚ ᱚᱱᱟ ᱢᱮᱱᱟᱜ ᱜᱮᱭᱟ ᱦᱚᱲᱢᱚ ᱨᱮ᱾ ᱦᱮᱸ, ᱦᱚᱲᱢᱚ ᱨᱮ ᱚᱱᱟ ᱠᱟᱱᱟ᱾ ᱟᱨ ᱱᱚᱣᱟ ᱯᱟᱥᱱᱟᱣ ᱫᱚ ᱟᱹᱰᱤ ᱩᱥᱟᱹᱨᱟ ᱯᱟᱥᱱᱟᱜ ᱠᱟᱱᱟ ᱛᱷᱚᱨ᱾ ᱱᱚᱝᱠᱟ ᱯᱟᱥᱱᱟᱜ ᱠᱟᱱᱟ ᱠᱤ ᱚᱱᱟ ᱱᱤᱛᱚᱜ ᱵᱟᱵᱚᱱ ᱵᱚᱱᱫ ᱞᱮᱠᱷᱟᱡ ᱱᱚᱣᱟ ᱥᱳᱥᱟᱞ ᱰᱤᱥᱴᱮᱱᱥᱤᱝ ᱛᱮ, ᱱᱚᱝᱠᱟ ᱦᱩᱭᱩᱜᱼᱟ ᱠᱤ ᱟᱵᱚᱣᱟᱜ ᱦᱮᱞᱛᱷ ᱠᱮᱭᱟᱨ ᱥᱤᱥᱴᱮᱢ ᱫᱚ ᱮᱠᱫᱚᱢ ᱵᱟᱵᱚᱱ ᱫᱟᱲᱮᱭᱟᱜᱼᱟ ᱡᱚᱛᱚ ᱦᱚᱲ ᱴᱨᱤᱴ ᱠᱚ ᱞᱟᱹᱜᱤᱫ᱾ ᱚᱱᱟ ᱠᱟᱱᱟ ᱯᱨᱚᱵᱞᱮᱢ ᱫᱚ᱾ ᱛᱚ ᱟᱵᱚ ᱫᱚᱵᱚᱱ ᱴᱨᱟᱭ ᱫᱟ ᱠᱤ ᱚᱱᱟ ᱥᱴᱮᱡ ᱛᱮ ᱡᱮᱢᱚᱱ ᱵᱟᱵᱚᱱ ᱦᱤᱡᱩᱜ, ᱪᱮᱫ ᱞᱮᱠᱟ ᱥᱯᱮᱱ ᱨᱮ ᱟᱨ ᱤᱴᱟᱞᱤ ᱨᱮ ᱟᱹᱰᱤ ᱵᱟᱹᱲᱤᱡ ᱚᱵᱚᱥᱛᱷᱟ ᱠᱟᱱ ᱛᱟᱠᱚᱣᱟ᱾ That means ᱵᱟᱠᱚ ᱫᱟᱲᱮᱭᱟᱜ ᱠᱟᱱᱟ᱾ ᱱᱤᱭᱩ ᱭᱚᱨᱠ ᱨᱮ, ᱟᱢᱮᱨᱤᱠᱟ ᱨᱮ, ᱱᱤᱭᱩ ᱭᱚᱨᱠ ᱨᱮ, that means ᱚᱱᱟ ᱯᱩᱨᱟᱹ ᱥᱤᱥᱴᱮᱢ ᱜᱮ ᱠᱚᱞᱟᱯᱥ ᱠᱟᱱᱟ᱾ ᱩᱱᱟᱹᱜ ᱡᱤᱱᱤᱥ ᱜᱮ ᱵᱟᱹᱱᱩᱜ ᱛᱟᱠᱚᱣᱟ᱾ ᱮᱱᱛᱮ ᱤᱴᱟᱞᱤ ᱥᱯᱮᱥᱟᱞᱤ ᱵᱟᱠᱚ ᱠᱮᱭᱟᱨᱯᱷᱩᱞ ᱵᱟᱠᱚ ᱛᱟᱦᱮᱸ ᱠᱟᱱᱟ ᱟᱠᱚᱣᱟᱜ ᱥᱳᱥᱟᱞ ᱰᱤᱥᱴᱮᱱᱥᱤᱝ, ᱚᱱᱟᱛᱮ ᱱᱚᱝᱠᱟ ᱯᱟᱥᱱᱟᱣ ᱠᱟᱱᱟ, ᱟᱹᱰᱤ ᱟᱸᱴ ᱯᱨᱚᱵᱞᱮᱢ᱾ ᱚᱱᱟᱛᱮ, that means India, Bharat ᱫᱤᱥᱚᱢ ᱫᱚ ᱟᱹᱰᱤ ᱟᱸᱴ ᱵᱚᱱ, ᱟᱹᱰᱤ ᱢᱚᱡᱽ ᱢᱤᱫᱴᱮᱡ ᱱᱚᱣᱟ ᱞᱚᱠᱰᱟᱣᱩᱱ ᱨᱮᱱᱟᱜ ᱢᱤᱫᱴᱮᱡ ᱵᱮᱵᱚᱥᱛᱷᱟ ᱥᱮ ᱢᱤᱫᱴᱮᱡ ᱤᱭᱟᱹ ᱵᱚᱱ ᱦᱟᱛᱟᱣ ᱠᱟᱫᱟ ᱥᱚᱨᱠᱟᱨ ᱠᱷᱚᱱ᱾ ᱛᱚ ᱚᱱᱟ ᱟᱵᱚ ᱫᱚ, ᱦᱮᱸ, ᱯᱟᱱᱛᱷᱟ, ᱚᱱᱟ ᱛᱚ ᱱᱚᱣᱟ ᱫᱚ ᱰᱮᱯᱷᱤᱱᱮᱴᱞᱤ ᱡᱚᱛᱚ ᱦᱚᱲ ᱠᱚᱧ ᱱᱮᱦᱚᱨ ᱠᱚᱣᱟ ᱡᱮᱢᱚᱱ ᱠᱚ, ᱵᱚᱞᱮ ᱠᱚ ᱢᱟᱱᱟᱣ᱾ ᱚᱱᱠᱟ, ᱦᱮᱸ, ᱢᱟᱱᱟᱣ, ᱦᱮᱸ, ᱵᱟᱛᱟᱣ᱾ ᱱᱚᱣᱟ ᱵᱟᱛᱟᱣ ᱨᱮ ᱛᱟᱦᱮᱱ ᱠᱷᱟᱱ ᱫᱚ ᱟᱵᱚ ᱦᱚᱸᱵᱚᱱ ᱵᱟᱧᱪᱟᱜᱼᱟ, ᱮᱴᱟᱜ ᱦᱚᱲ ᱦᱚᱸᱵᱚᱱ ᱵᱟᱧᱪᱟᱣ ᱠᱚᱣᱟ᱾ ᱟᱫᱚ ᱰᱚᱠᱴᱚᱨ ᱵᱟᱱᱤ ᱦᱮᱢᱵᱨᱚᱢ, ᱱᱚᱣᱟ ᱱᱳᱵᱮᱞ ᱠᱳᱨᱳᱱᱟ ᱵᱷᱟᱭᱨᱟᱥ ᱥᱮ ᱠᱳᱵᱷᱤᱰ-19 ᱤᱫᱤ ᱠᱟᱛᱮ ᱟᱹᱰᱤ ᱢᱚᱡᱽ ᱢᱚᱡᱽ ᱠᱟᱛᱷᱟ ᱟᱨ ᱵᱟᱰᱟᱭ ᱨᱮᱭᱟᱜ ᱠᱟᱛᱷᱟ, ᱥᱚᱱᱛᱚᱨᱚᱜ ᱨᱮᱭᱟᱜ ᱠᱟᱛᱷᱟ ᱮᱢ ᱞᱟᱹᱭᱟᱫ ᱵᱚᱱᱟ᱾ ᱟᱨ ᱚᱱᱠᱟ ᱥᱚᱱᱛᱚᱨᱚᱜ ᱛᱮ ᱚᱱᱟ ᱠᱚ ᱚᱠᱟ ᱠᱚ ᱩᱯᱟᱹᱭ ᱠᱚ ᱞᱟᱹᱭ ᱟᱵᱚᱱ ᱠᱟᱱ, ᱯᱟᱱᱛᱷᱟ ᱠᱚ ᱞᱟᱹᱭ ᱟᱵᱚᱱ ᱠᱟᱱ, ᱵᱚᱞᱮ ᱦᱮᱞᱛᱷ ᱰᱤᱯᱟᱨᱴᱢᱮᱱᱴ ᱥᱮᱫ ᱠᱷᱚᱱ ᱥᱮ ᱥᱚᱨᱠᱟᱨ ᱥᱮᱫ ᱠᱷᱚᱱ, ᱪᱟᱦᱮ ᱯᱚᱱᱚᱛ ᱥᱚᱨᱠᱟᱨ, ᱪᱟᱦᱮ ᱠᱮᱱᱫᱨᱚ ᱥᱚᱨᱠᱟᱨ, ᱚᱱᱟ ᱠᱚᱵᱚᱱ ᱵᱟᱛᱟᱣ ᱞᱮᱠᱷᱟᱱ, ᱢᱟᱱᱟᱣ ᱞᱮᱠᱷᱟᱱ ᱫᱚ ᱱᱚᱣᱟ ᱢᱟᱦᱟᱡᱟᱨ ᱥᱮ ᱢᱟᱦᱟᱨᱳᱜᱽ ᱥᱮ ᱢᱟᱦᱟᱢᱟᱨᱤ ᱫᱚ ᱱᱚᱰᱮ ᱫᱚ ᱚᱱᱠᱟ ᱫᱚ ᱚᱦᱚᱭ ᱠᱟᱹᱦᱤᱞ ᱞᱮᱵᱚᱱᱟ᱾ ᱟᱫᱚ ᱚᱱᱟ ᱤᱭᱟᱹᱛᱮ ᱥᱚᱱᱛᱚᱨᱚᱜ ᱫᱚ ᱟᱹᱰᱤ ᱡᱟᱹᱨᱩᱲ ᱜᱮᱭᱟ᱾ ᱟᱹᱰᱤ ᱟᱹᱰᱤ ᱡᱟᱹᱨᱩᱲ ᱜᱮᱭᱟ᱾ ᱟᱨ ᱥᱚᱨᱠᱟᱨ ᱫᱚ ᱯᱟᱥᱮᱡ ᱴᱤᱵᱷᱤ ᱠᱚᱨᱮ, ᱨᱮᱰᱤᱭᱳ ᱛᱮ ᱟᱨ ᱟᱭᱢᱟ ᱞᱮᱠᱟᱱ ᱥᱩᱡᱷᱟᱣ ᱠᱚ ᱮᱢᱟ ᱵᱚᱱ ᱠᱟᱱᱟ, ᱡᱮᱢᱚᱱ ᱟᱵᱚ ᱵᱚᱱ ᱱᱚᱣᱟ ᱵᱚᱱ ᱵᱟᱛᱟᱣ ᱨᱮᱵᱚᱱ ᱛᱟᱦᱮᱱ᱾ ᱛᱟᱦᱮᱱ᱾ ᱟᱫᱚ ᱟᱹᱰᱤ ᱜᱩᱱ ᱢᱟᱱᱟᱣ ᱡᱚᱦᱟᱨ, ᱱᱩᱱᱟᱹᱜ ᱢᱚᱡᱽ ᱛᱮᱢ ᱞᱟᱹᱭᱟᱫ ᱵᱚᱱᱟ ᱡᱚᱛᱚ ᱠᱟᱛᱷᱟ᱾ ᱟᱹᱰᱤ ᱟᱹᱰᱤ ᱡᱚᱦᱟᱨ᱾ ᱠᱳᱨᱳᱱᱟ ᱵᱷᱟᱭᱨᱟᱥ ᱤᱫᱤ ᱠᱟᱛᱮ ᱰᱟᱠᱛᱟᱨ ᱵᱟᱱᱤ ᱦᱮᱢᱵᱨᱚᱢ ᱥᱟᱶ ᱠᱩᱯᱩᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱞᱮᱱᱟ ᱱᱟᱣᱢᱤ ᱥᱟᱱᱛᱤ ᱦᱮᱢᱵᱽᱨᱚᱢ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾